ᱦᱮᱞᱳ, ᱦᱮᱞᱳ, ᱠᱚᱢᱮᱱᱴ ᱴᱟᱜ ᱚᱯᱷ ᱛᱟᱦᱮᱸ ᱠᱟᱱᱟ, ᱵᱟᱲᱟᱭ ᱠᱮᱫᱟ ᱯᱮ? ᱦᱮᱞᱳ, ᱠᱚᱢᱮᱱᱴ ᱛᱷᱚᱲᱟ ᱥᱟ ᱜᱚᱲᱵᱚᱲ ᱦᱳ ᱨᱟᱦᱟ ᱛᱷᱟ, ᱤᱥᱞᱤᱭᱮ᱾ মাছ কেমন পড়ছে? এখনো পড়েনি মাছ। मछली पक रहा है, पका रहा है भाई। कमेंट थोड़ा सा डिस्टर्ब हो रहा था, इसलिए कमेंट का डिस्टर्ब हो रही थी, इसलिए। अभी कमेंट करो, दिखाई दे रहा है। मेरे पास कमेंट नहीं दिखाई दे रहा था, इसलिए थोड़ा। मछली तो आया नहीं, लेकिन कोशिश कर रहा हूँ, आएगा तो पकड़ लूँगी। एक भी नहीं आया है। ᱢᱤᱫᱴᱟᱝ ᱦᱚᱸ ᱵᱟᱠᱚ ᱧᱮᱞᱚᱜ ᱠᱟᱱᱟ᱾ ᱦᱟᱯᱮ ᱦᱟᱸᱜ, ᱢᱤᱫᱴᱟᱝ ᱪᱮᱫ ᱪᱚᱭ ᱧᱩᱨᱦᱟᱹ ᱠᱟᱱᱟᱭ ᱟᱹᱰᱤ ᱵᱷᱤᱛᱤᱨ ᱨᱮ᱾ ᱦᱟᱯᱮ ᱦᱟᱸᱜ, ᱛᱮᱦᱮᱧ ᱫᱚ ᱟᱯᱮ ᱠᱚ ᱥᱟᱞᱟᱜ ᱧᱮᱞ ᱧᱮᱞ ᱛᱮ ᱦᱟᱸᱜ ᱦᱟᱹᱠᱩ ᱥᱟᱵ ᱦᱩᱭᱩᱜᱼᱟ᱾ ᱠᱚᱢᱮᱱᱴ ᱛᱟᱵᱚᱱ ᱯᱮ ᱥᱟᱱᱟᱢ ᱠᱚᱜᱮ᱾ ᱟᱨ ᱫᱮᱠᱷᱤ ᱪᱮᱫᱠᱟ ᱠᱚ ᱧᱩᱨᱦᱟᱹᱜ ᱠᱟᱱᱟ ᱦᱟᱹᱠᱩ ᱦᱟᱸᱜ᱾ ᱮᱠᱫᱚᱢ ᱜᱷᱩᱴᱩ ᱫᱷᱟᱨᱮᱧ ᱚᱰᱟᱣ ᱠᱟᱫᱟ᱾ मछली तो अभी तक एक भी नहीं आया, एक भी नहीं आया है। मैं इधर बैठा हूँ ना, इसलिए नहीं आया है। ᱦᱮᱞᱳ, ᱛᱟᱨᱟᱥ, ᱢᱮᱱᱟᱢ ᱛᱟᱵᱚᱱ ᱠᱷᱟᱱ ᱠᱚᱢᱮᱱᱴ ᱢᱮ᱾ ᱮᱱᱟᱝ ᱢᱟ ᱠᱚᱢᱮᱱᱴ ᱵᱟᱭ ᱤᱭᱟᱹᱜ ᱠᱟᱱ ᱛᱟᱦᱮᱸᱫ, ᱵᱟᱭ ᱥᱳᱜ ᱠᱟᱱ ᱛᱟᱦᱮᱸᱫ᱾ कमेंट नहीं शो हो रहा मेरा स्क्रीन पर, इसलिए थोड़ा गड़बड़ हो गया। ᱟᱨ মাছ দেখাও না, মাছ এখনো পড়েনি। তো কথাটা হচ্ছে, কমেন্টটা তখন শো হচ্ছে নি, इसलिए माफ़ी चाहती हूँ। कमेंट थोड़ा सा डिस्टर्ब हो रही थी। और चैनल पे नया है तो आप लोग प्लीज़ सब्सक्राइब कर लीजिए। ᱢᱟᱨᱮ ᱢᱟᱨᱮ ᱯᱟᱴᱟ ᱛᱤᱧ ᱟᱹᱜᱩ ᱠᱟᱫᱟ᱾ ᱡᱚᱵᱟ ᱵᱞᱚᱜ, ᱡᱚᱦᱟᱨ ᱜᱮ ᱥᱳᱱᱟᱢᱟᱞᱟ᱾ ᱦᱮᱸ, ᱡᱚᱦᱟᱨ ᱜᱮ, ᱡᱚᱦᱟᱨ ᱜᱮ᱾ ᱩᱱᱠᱩ ᱢᱤᱫᱴᱟᱝ ᱵᱟᱨᱭᱟ ᱠᱚ ᱧᱩᱨᱩᱜ ᱠᱟᱱᱟ ᱭᱟ᱾ ᱰᱟᱹᱲᱠᱟᱹ ᱵᱟᱨᱭᱟ ᱠᱤᱱ ᱦᱮᱡ ᱟᱠᱟᱱᱟ᱾ ᱤᱧ ᱫᱚ ᱧᱟᱢᱮ ᱥᱮᱫ ᱤᱧ ᱚᱰᱟᱣ ᱠᱟᱜᱼᱟ᱾ ᱧᱟᱢ ᱵᱟᱝ ᱧᱟᱢᱚᱜ ᱠᱟᱱ ᱫᱚ᱾ ᱱᱚᱣᱟ ᱩᱭᱩᱝ ᱠᱚ᱾ ᱵᱟᱨᱭᱟ ᱯᱮᱭᱟ᱾ ᱱᱚᱣᱟ ᱠᱷᱮᱛ ᱫᱚ ᱚᱠᱚᱭᱟᱜ ᱠᱟᱱᱟ? ᱱᱚᱣᱟ ᱫᱚ ᱚᱱᱮ ᱞᱮᱸᱰᱮᱫ ᱜᱷᱩᱴᱩ ᱚᱲᱟᱜ, ᱩᱱᱤ ᱡᱮ ᱥᱩᱨᱮᱱ᱾ ᱵᱟᱲ ᱠᱷᱩᱵ ᱵᱷᱟᱜᱮ ᱡᱩᱛ ᱜᱟᱱᱚᱜᱼᱟ᱾ ᱦᱮᱸ᱾ ᱚᱛ ᱨᱮ ᱟᱫᱚ ᱱᱤᱭᱟᱹ ᱥᱮᱨᱢᱟ ᱜᱮᱛᱚ ᱫᱟᱜ ᱟᱠᱟᱫ ᱛᱮ ᱱᱚᱝᱠᱟ ᱠᱟᱱᱟ ᱵᱟᱝ? ᱤᱧ ᱱᱚᱝᱠᱟ ᱯᱚᱸᱪᱤᱥ ᱠᱟᱛᱮ ᱵᱟᱲ ᱜᱚᱫ ᱠᱤᱫᱟᱹᱧ᱾ ᱢᱟ ᱦᱟᱱᱛᱮ ᱨᱮ ᱢᱤᱫᱴᱟᱝ ᱛᱟᱦᱮᱸ ᱠᱟᱱ ᱫᱚ, ᱦᱟᱱᱮ ᱠᱟᱞᱟᱭ ᱵᱟᱲ ᱵᱟᱲ ᱨᱮ᱾ ᱚᱱᱟ ᱫᱚ ᱳ, ᱦᱟᱱᱟ ᱡᱩᱛᱤ ᱯᱩᱲᱤᱭᱟᱹ ᱜᱮ᱾ ᱯᱩᱲᱤᱭᱟᱹ ᱜᱮ, ᱚᱱᱟ ᱫᱚ ᱩᱱᱠᱩᱣᱟᱜ᱾ ᱦᱮᱸ᱾ ᱟᱹᱠᱷᱨᱤᱧ ᱠᱮᱫ ᱛᱟᱠᱚ ᱫᱚᱠᱚ᱾ ᱦᱮᱸ᱾ ᱵᱟᱠᱷᱟᱱ ᱚᱱᱟ ᱜᱷᱟᱹᱴᱤ ᱫᱚ ᱟᱹᱞᱤᱧᱟᱜ ᱜᱮ᱾ ᱦᱳᱭ, ᱚᱱᱟ ᱜᱮᱛᱚ, ᱦᱟᱱᱮ ᱩᱱ ᱥᱚᱢᱚᱭ ᱫᱚ ᱠᱟᱞᱟ ᱤᱭᱟᱹ ᱠᱚ ᱛᱟᱦᱮᱸ᱾ ᱦᱟᱹᱠᱩ ᱠᱚ ᱡᱷᱟᱹᱞᱤ ᱞᱮᱱᱠᱷᱟᱱ ᱵᱤᱫ ᱠᱚ ᱤᱫᱤ ᱵᱟᱲᱟ ᱦᱚᱴᱚ ᱦᱩᱭᱩᱜᱼᱟ᱾ ᱦᱮᱸ᱾ ᱛᱚ ᱞᱟᱹᱭ ᱠᱟᱛᱮ ᱜᱮ ᱵᱟᱲᱟᱭ ᱦᱩᱭᱩᱜᱼᱟ ᱯᱨᱚᱛᱤ ᱵᱚᱪᱷᱚᱨ ᱜᱮ᱾ ᱦᱮᱸ, ᱵᱟᱲ ᱫᱤᱭᱮ ᱫᱤᱵᱮ, ᱥᱟᱛᱴᱟ ᱡᱚᱠᱷᱚᱱ ᱫᱤᱵᱚ ᱛᱚᱠᱷᱚᱱ 2-5 ᱫᱤᱱ, 15 ᱫᱤᱱ, 2 ᱫᱤᱱ᱾ ᱦᱮᱸ, ᱢᱟᱪᱷ ᱡᱚᱠᱷᱚᱱ ᱵᱟᱹᱲᱛᱤ ᱵᱮᱥᱤ ᱠᱚ ᱧᱩᱨ ᱠᱚᱜᱼᱟ ᱵᱟᱝ, ᱦᱤᱡᱩᱜ ᱠᱟᱱᱟ ᱠᱚ ᱭᱟ ᱢᱤᱫᱴᱟᱝ ᱵᱟᱨᱭᱟ, ᱵᱟᱝ ᱪᱚ ᱟᱹᱭᱩᱵ ᱫᱚᱠᱚ ᱦᱤᱡᱩᱜ᱾ ᱛᱟᱨᱯᱚᱨᱮ ᱳᱭ ᱡᱚᱞ ᱯᱷᱚᱞ ᱫᱮᱠᱷᱟᱥᱩᱱᱟ ᱵᱷᱟᱞᱚ ᱦᱚᱵᱮ᱾ ᱛᱤᱱ ᱠᱷᱚᱱ ᱦᱟᱹᱠᱩ ᱜᱚᱡ ᱮᱢ ᱜᱚᱡᱮᱫ ᱠᱚᱣᱟ? ᱵᱟᱝ, ᱱᱤᱛ ᱜᱷᱟᱹᱲᱤᱡ ᱜᱤᱧ ᱦᱮᱡ ᱟᱠᱟᱱᱟ ᱦᱟᱸᱜ᱾ ᱱᱚᱜᱼᱚᱭ ᱜᱷᱚᱱᱴᱟ ᱠᱷᱟᱱᱮᱠ ᱦᱚᱸ ᱵᱟᱝ ᱦᱩᱭ ᱟᱠᱟᱱᱟ, 15 ᱢᱤᱱᱤᱴ ᱞᱮᱠᱟ ᱦᱩᱭ ᱟᱠᱟᱱᱟ᱾ ᱟᱨ ᱤᱧᱟᱹᱜ ᱨᱚᱲ ᱪᱮᱫᱠᱟ ᱟᱸᱡᱚᱢᱚᱜ ᱠᱟᱱᱟ ᱥᱮ ᱵᱟᱝ ᱦᱟᱸᱜ? ᱚᱱᱟ ᱫᱚ ᱜᱷᱚᱞᱟᱜ ᱠᱟᱱᱟ ᱡᱟᱹᱱᱤᱡ᱾ ᱦᱮᱸ᱾ ᱵᱮᱥᱤ ᱜᱷᱟᱹᱲᱤᱡ ᱫᱚ ᱵᱟᱹᱧ ᱦᱩᱭ ᱟᱠᱟᱱᱟ, 15 ᱢᱤᱱᱤᱴ ᱞᱮᱠᱟᱧ ᱦᱩᱭ ᱟᱠᱟᱱᱟ ᱦᱟᱸᱜ᱾ ᱟᱨ ᱢᱤᱫᱴᱟᱝ ᱨᱟᱹᱯᱩᱫ ᱨᱟᱹᱯᱩᱫ ᱥᱤᱨᱚᱢ ᱯᱟᱴᱟ ᱠᱟᱱᱟ, ᱟᱞᱮ ᱱᱚᱛᱮ ᱫᱚ ᱱᱚᱣᱟ ᱫᱚ ᱯᱟᱴᱟ ᱠᱚ ᱢᱮᱛᱟᱜᱼᱟ ᱦᱟᱸᱜ᱾ ᱚᱱᱮ ᱵᱟᱯᱮ ᱧᱮᱞ ᱮᱫᱟ, ᱨᱟᱹᱯᱩᱫ ᱟᱠᱟᱱᱟ, ᱢᱤᱫ ᱫᱷᱟᱨᱮ ᱠᱷᱮᱪᱚ ᱟᱠᱟᱱᱟ᱾ ᱜᱤᱫᱽᱨᱟᱹ ᱡᱮᱢᱚᱱ ᱠᱚ ᱠᱷᱮᱞᱟ, ᱚᱱᱮ ᱚᱱᱠᱟᱧ ᱠᱷᱮᱞ ᱠᱟᱱᱟ᱾ ᱚᱱᱟᱜᱤᱧ ᱫᱮᱠᱷᱟᱣ ᱟᱯᱮ ᱠᱟᱱᱟ ᱦᱟᱸᱜ᱾ ᱟᱞᱮ ᱫᱤᱥᱚᱢ ᱫᱚ ᱱᱚᱝᱠᱟ ᱥᱤᱥᱴᱮᱢ ᱛᱮᱦᱚᱸ ᱦᱟᱹᱠᱩ ᱠᱚ ᱜᱚᱡ ᱠᱚᱜᱮᱭᱟ᱾ ᱟᱨ ᱮᱴᱟᱜ ᱫᱤᱥᱚᱢ ᱨᱮᱢᱟ ᱪᱮᱫ ᱠᱚ ᱞᱟᱹᱭᱟ, ᱮᱴᱟᱜ ᱨᱚᱠᱚᱢ ᱤᱭᱟᱹ ᱠᱚ ᱛᱟᱦᱮᱱᱟ᱾ ᱟᱞᱮ ᱥᱮᱫ ᱢᱟ ᱱᱚᱜᱼᱚ ᱱᱚᱝᱠᱟᱱᱟᱜ, ᱱᱚᱣᱟ ᱫᱚ ᱟᱹᱰᱤ ᱢᱟᱨᱮ ᱠᱟᱱᱟ, ᱢᱟᱱᱮ ᱱᱚᱣᱟ ᱡᱤᱱᱤᱥᱴᱟᱜ ᱡᱟᱦᱟᱸ ᱦᱟᱹᱠᱩ ᱥᱟᱵ ᱦᱩᱭᱩᱜ ᱠᱟᱱᱟ, ᱱᱚᱣᱟᱴᱟᱜ ᱫᱚ ᱟᱹᱰᱤ ᱢᱟᱨᱮ ᱡᱤᱱᱤᱥ ᱠᱟᱱᱟ᱾ ᱱᱟᱣᱟᱱᱟᱜ ᱠᱷᱟᱱ ᱫᱚ ᱟᱹᱰᱤ ᱪᱚᱨᱚᱠ ᱥᱟᱺᱦᱤᱡ ᱧᱮᱞ ᱠᱚᱜᱼᱟ᱾ ᱱᱚᱣᱟ ᱫᱚ ᱥᱤᱨᱚᱢ ᱨᱮᱭᱟᱜ᱾ ᱛᱤᱱ ᱠᱷᱚᱱ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱦᱟᱹᱠᱩ ᱜᱚᱡ ᱤᱧ ᱦᱮᱡ ᱟᱠᱟᱱ ᱛᱟᱵᱚᱱᱟ᱾ ᱤᱧ ᱞᱟᱡᱟᱣ ᱤᱧ ᱵᱩᱡᱷᱟᱹᱣ ᱮᱫᱟ᱾ ᱟᱨ ᱞᱟᱭᱤᱵᱷ ᱵᱷᱤᱰᱤᱭᱳᱧ ᱪᱟᱹᱞᱩ ᱟᱠᱟᱫ ᱛᱟᱵᱚᱱᱟ, ᱦᱮᱸ ᱥᱮ᱾ ᱟᱨ ᱤᱧ ᱫᱚ ᱯᱮ ᱧᱮᱞᱤᱧᱟ, ᱠᱚᱸᱜ ᱞᱮᱠᱟᱧ ᱫᱩᱲᱩᱵ ᱟᱠᱟᱱᱟ ᱱᱚᱣᱟ ᱫᱷᱟᱨᱮ ᱦᱟᱸᱜ᱾ ᱱᱤᱜ ᱱᱤᱝᱠᱟᱹ ᱪᱷᱟᱛᱟ ᱟᱛᱮᱫ ᱠᱚᱸᱜ ᱞᱮᱠᱟᱧ ᱫᱩᱲᱩᱵ ᱟᱠᱟᱱᱟ᱾ ᱦᱚᱲ ᱫᱚᱢᱮ ᱠᱚ ᱞᱟᱸᱫᱟᱧ ᱠᱟᱱᱟ, ᱦᱟᱹᱠᱩ ᱢᱟ ᱵᱟᱠᱚ ᱧᱮᱞᱚᱜ ᱠᱟᱱ ᱜᱮ, ᱵᱟᱨᱭᱟ ᱯᱮᱭᱟ ᱰᱟᱹᱲᱠᱟᱹ ᱠᱚ ᱧᱮᱞᱚᱜ ᱠᱟᱱᱟ ᱦᱩᱰᱤᱧ ᱦᱩᱰᱤᱧ ᱠᱚ᱾ ᱟᱞᱮ ᱦᱚᱸ ᱯᱟᱨᱥᱮᱞ ᱟᱞᱮ, ᱟᱯᱮ ᱠᱚᱦᱚᱸᱧ ᱯᱟᱨᱥᱮᱞ ᱟᱯᱮᱭᱟ ᱦᱟᱸᱜ, ᱟᱯᱮ ᱵᱟᱹᱲᱛᱤ ᱧᱚᱜ ᱠᱚ ᱦᱩᱭ ᱞᱮᱱ ᱜᱮ᱾ ᱟᱯᱮ ᱦᱚᱸ ᱢᱤᱫ ᱛᱮᱵᱚ ᱡᱚᱢ ᱠᱚᱣᱟ ᱦᱟᱸᱜ, ᱰᱷᱮᱨ ᱧᱚᱜ ᱠᱚ ᱦᱩᱭ ᱞᱮᱱ ᱠᱷᱟᱱ ᱜᱮ, ᱦᱮᱸ ᱥᱮ᱾ ᱟᱨ ᱚᱱᱟᱜᱤᱧ ᱩᱫᱩᱜ ᱟᱵᱚᱱ ᱠᱟᱱᱟ, ᱟᱞᱮ ᱱᱚᱛᱮᱱᱟᱜ ᱥᱤᱥᱴᱮᱢ ᱛᱮ ᱱᱚᱝᱠᱟ ᱠᱚ ᱦᱟᱹᱠᱩ ᱠᱚ ᱜᱚᱡ ᱠᱚᱣᱟ ᱠᱚ᱾ ᱟᱫᱚ ᱤᱧ ᱫᱚ ᱦᱟᱯᱮᱧ ᱵᱷᱟᱵᱟᱣ ᱠᱮᱫᱟ ᱡᱮ ᱟᱯᱮ ᱠᱚ ᱥᱟᱞᱟᱜ ᱦᱚᱸᱧ ᱥᱮᱭᱟᱨ ᱧᱚᱜ ᱞᱮᱜᱮ᱾ ᱟᱨ ᱪᱮᱫᱠᱟᱧ ᱫᱩᱲᱩᱵ ᱟᱠᱟᱱᱟ, ᱟᱭ ᱱᱤᱛ ᱜᱷᱟᱹᱲᱤᱡ ᱜᱮ ᱫᱟᱜ ᱠᱮᱫᱟᱭ᱾ ᱟᱨ ᱱᱚᱣᱟ ᱠᱚᱨᱮ ᱫᱚ ᱦᱟᱹᱠᱩ ᱠᱚ ᱛᱟᱦᱮᱱᱟ ᱥᱮ ᱵᱟᱠᱚ ᱛᱟᱦᱮᱱᱟ, ᱱᱚᱣᱟ ᱯᱟᱦᱴᱟ ᱨᱮᱱᱟᱜ ᱮᱨᱤᱭᱟ ᱠᱚᱫᱚ ᱧᱮᱞ ᱯᱮ, ᱱᱚᱣᱟ ᱫᱷᱟᱨᱮ ᱫᱚ ᱮᱠᱫᱚᱢ ᱵᱟᱲᱜᱮ ᱞᱟᱛᱟᱨ ᱠᱟᱱᱟ, ᱦᱚᱸᱜᱼᱚ ᱱᱚᱝᱠᱟ᱾ ᱟᱨ ᱵᱟᱹᱭᱦᱟᱹᱲ ᱫᱚ ᱦᱟᱱᱛᱮ ᱧᱚᱜ ᱜᱮᱭᱟ, ᱦᱟᱱᱮ ᱦᱟᱱᱛᱮ ᱧᱚᱜ ᱜᱮᱭᱟ, ᱚᱱᱛᱮ ᱢᱟ ᱟᱹᱰᱤ ᱜᱟᱱ ᱫᱟᱜ ᱢᱮᱱᱟᱜᱼᱟ᱾ ᱟᱫᱚ ᱚᱱᱟ ᱦᱚᱛᱮᱡ ᱛᱮ ᱤᱧ ᱫᱚ ᱱᱚᱝᱠᱟ ᱛᱮ ᱠᱷᱟᱹᱞᱤ ᱱᱟᱜ ᱜᱮ ᱯᱟᱨᱚᱢᱚᱜ ᱠᱟᱱ ᱛᱟᱦᱮᱸᱫ ᱫᱟᱜ ᱠᱚ᱾ ᱟᱫᱚᱧ ᱵᱷᱟᱵᱟᱣ ᱠᱮᱫᱟ ᱡᱮ ᱱᱚᱣᱟ ᱢᱮᱱᱟᱜᱼᱟ, ᱡᱮᱦᱮᱛᱩᱧ ᱧᱮᱞ ᱠᱮᱫᱟ᱾ ᱦᱟᱹᱠᱩ ᱦᱚᱸ ᱤᱧᱟᱹᱜ ᱨᱚᱲ ᱛᱮᱠᱚ ᱞᱟᱡᱟᱜ ᱠᱟᱱ ᱛᱮᱠᱚ ᱪᱤᱠᱟᱹᱜ ᱠᱟᱱ ᱪᱚᱠᱚ, ᱵᱟᱠᱚ ᱦᱤᱡᱩᱜ ᱠᱟᱱᱟ᱾ ᱟᱪᱪᱷᱟ, ᱵᱚᱱ ᱧᱮᱞ ᱞᱮᱠᱚ ᱜᱮ ᱛᱤᱱᱟᱹᱜ ᱜᱟᱱ ᱠᱚ ᱦᱩᱭᱩᱜ ᱠᱟᱱᱟ, ᱡᱷᱚᱛᱚᱧ ᱯᱟᱨᱥᱮᱞ ᱟᱵᱚᱱᱟ, ᱡᱷᱚᱛᱚ ᱫᱮᱥᱤ ᱦᱟᱹᱠᱩ᱾ ᱛᱚᱵᱮ ᱡᱟ ᱩᱰᱟᱹᱝ ᱜᱟᱱ ᱠᱚ ᱦᱩᱭᱩᱜ ᱢᱟ ᱥᱮ, ᱟᱹᱰᱤ ᱠᱚ ᱥᱤᱵᱤᱞᱚᱜᱼᱟ᱾ ᱱᱩᱠᱩ ᱫᱚ ᱮᱠᱫᱚᱢ ᱵᱟᱹᱫᱽ ᱵᱟᱹᱭᱦᱟᱹᱲ ᱨᱮᱱ ᱫᱮᱥᱤ ᱦᱟᱹᱠᱩ᱾ ᱦᱩᱭ ᱠᱟᱱᱟ ᱠᱚ ᱢᱤᱫᱴᱟᱝ, ᱵᱟᱨᱭᱟ, ᱯᱮᱭᱟ, ᱯᱮᱭᱟ ᱜᱟᱱ ᱠᱚ ᱦᱩᱭ ᱟᱠᱟᱱᱟ ᱦᱟᱸᱜ᱾ ᱟᱨ ᱤᱧᱟᱹᱜ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱥᱮ ᱵᱟᱝ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱠᱤᱪᱷᱩ ᱠᱷᱚᱱ ᱞᱟᱦᱟᱨᱮ ᱠᱚᱢᱮᱱᱴ ᱠᱚ ᱵᱚᱱᱫ ᱞᱮᱱ ᱛᱟᱦᱮᱸᱫ, ᱤᱧ ᱱᱚᱛᱮ ᱜᱤᱧ ᱠᱷᱤᱭᱟᱹᱞ ᱟᱠᱟᱫᱟ᱾ ᱚᱱᱟᱛᱮ ᱟᱯᱮ ᱠᱚᱣᱟᱜ ᱠᱚᱢᱮᱱᱴ ᱠᱚ ᱱᱤᱛᱚᱜ ᱫᱚ ᱟᱫᱚ ᱤᱭᱟᱹ ᱠᱟᱱᱟ᱾ ᱴᱷᱤᱠ ᱜᱮᱭᱟ, ᱱᱤᱛᱚᱜ ᱫᱚ ᱦᱟᱸᱜ ᱤᱧ ᱫᱮᱠᱷᱟᱣ ᱟᱵᱚᱱ ᱠᱟᱱᱟ ᱦᱟᱹᱠᱩ ᱜᱚᱡ, ᱦᱟᱹᱠᱩ ᱥᱟᱵ, ᱦᱟᱹᱠᱩ ᱜᱚᱡ᱾ ᱟᱹᱰᱤ ᱢᱩᱥᱠᱤᱞ ᱜᱮᱢ ᱵᱩᱡᱷᱟᱹᱣᱟ᱾ ᱢᱟᱥᱮ ᱡᱩᱫᱤ ᱵᱟᱝ ᱠᱚ ᱡᱷᱟᱹᱞᱤᱜᱼᱟ, ᱪᱮᱫᱠᱟ ᱠᱚ ᱞᱟᱸᱫᱟᱣᱟᱹᱧᱟ ᱟᱞᱮ ᱚᱲᱟᱜ ᱦᱚᱲ᱾ ᱞᱟᱹᱭᱟᱠᱚ, "ᱱᱤᱭᱟᱹ ᱞᱟᱹᱜᱤᱫ ᱦᱟᱸᱰᱮᱢ ᱫᱩᱲᱩᱵ ᱛᱟᱦᱮᱸ ᱠᱟᱱᱟ ᱩᱱ ᱜᱷᱟᱹᱲᱤ?" ᱟᱨ ᱤᱧ ᱜᱮᱛᱚ ᱦᱟᱹᱠᱩ ᱥᱟᱵ ᱦᱚᱲ ᱠᱟᱹᱱᱟᱹᱧ᱾ ᱟᱨ ᱡᱟ ᱩᱰᱟᱹᱝ ᱵᱚᱱ, ᱡᱟᱦᱟᱸ ᱛᱤᱱᱟᱹᱜ ᱜᱮᱵᱚ ᱥᱟᱵ ᱠᱚᱣᱟ, ᱥᱟᱱᱟᱢ ᱠᱚᱛᱮ ᱢᱤᱫ ᱛᱮᱵᱚ ᱡᱚᱢ ᱠᱚᱣᱟ, ᱦᱮᱸ ᱥᱮ? ᱟᱯᱮ ᱠᱚᱦᱚᱸᱧ ᱯᱟᱨᱥᱮᱞ ᱟᱯᱮᱭᱟ᱾ ᱟᱹᱰᱤ ᱢᱚᱡᱽ ᱜᱮ ᱟᱣᱟᱡᱽ ᱫᱚ ᱟᱸᱡᱚᱢᱚᱜ ᱠᱟᱱᱟ᱾ ᱟᱪᱪᱷᱟ, ᱟᱹᱰᱤ ᱵᱮᱥ, ᱤᱧ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ ᱦᱟᱸᱜ, ᱟᱣᱟᱡᱽ ᱠᱚ ᱟᱯᱮ ᱠᱚᱴᱷᱮᱱ ᱥᱮᱱᱚᱜ ᱠᱟᱱᱟ ᱥᱮ ᱵᱟᱝ, ᱚᱱᱟᱜᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱴᱷᱤᱠ ᱜᱮᱭᱟ, ᱪᱚᱞᱚ᱾ ᱟᱨ ᱱᱚᱛᱮᱱᱟᱜ ᱫᱚ ᱱᱚᱜᱼᱚ ᱱᱚᱝᱠᱟ ᱥᱤᱥᱴᱮᱢ ᱠᱟᱱᱟ, ᱢᱟᱱᱮ ᱵᱟᱲᱜᱮ ᱞᱟᱛᱟᱨ ᱨᱮᱜᱮ ᱦᱟᱸᱜ, ᱪᱮᱫ ᱤᱧ ᱞᱟᱹᱭᱟ, ᱦᱟᱹᱠᱩ ᱜᱚᱡ ᱤᱧ ᱫᱷᱩᱨᱟᱹᱣ ᱠᱟᱱᱟ᱾ ᱱᱚᱛᱮ ᱫᱚ ᱱᱚᱛᱮ ᱥᱤᱥᱴᱮᱢ ᱠᱟᱱᱟ, ᱤᱭᱟᱹ ᱠᱟᱱᱟ, ᱱᱚᱛᱮ ᱫᱚ ᱵᱟᱲᱜᱮ ᱞᱟᱛᱟᱨ ᱠᱟᱱᱟ, ᱟᱨ ᱚᱱᱛᱮ ᱫᱚ ᱦᱩᱭᱩᱜ ᱠᱟᱱᱟ ᱵᱟᱹᱭᱦᱟᱹᱲ ᱥᱮᱫ᱾ ᱚᱱᱛᱮ ᱫᱚ ᱟᱹᱰᱤ ᱜᱟᱱ ᱠᱟᱛᱮ ᱫᱟᱜ ᱢᱮᱱᱟᱜᱼᱟ, ᱱᱚᱝᱠᱟᱱᱟᱜ ᱛᱮᱫᱚ ᱵᱟᱝ ᱠᱚ ᱥᱟᱵᱚᱜᱼᱟ᱾ ᱟᱨ ᱱᱚᱸᱰᱮ ᱫᱚ ᱟᱹᱰᱤ ᱢᱚᱡᱽ ᱜᱮ ᱟᱣᱟᱡᱽ ᱫᱚ᱾ ᱟᱪᱪᱷᱟ, ᱴᱷᱤᱠ ᱜᱮᱭᱟ᱾ ᱟᱨ ᱱᱚᱸᱰᱮ ᱫᱚ ᱦᱟᱸᱜ ᱟᱫᱚᱧ ᱵᱷᱟᱵᱟᱣ ᱠᱮᱫᱟ, ᱫᱟᱜ ᱮᱫᱟᱭ᱾ ᱟᱫᱚ ᱟᱯᱮ ᱠᱚ ᱥᱟᱞᱟᱜ ᱦᱚᱸᱧ ᱥᱮᱭᱟᱨ ᱠᱮᱫᱟ, ᱥᱟᱶᱛᱮ ᱦᱟᱹᱠᱩ ᱜᱚᱡ ᱤᱧ ᱦᱮᱡ ᱠᱟᱱᱟ ᱢᱮᱱᱛᱮ ᱞᱟᱭᱤᱵᱷ ᱤᱧ ᱪᱟᱹᱞᱩ ᱠᱟᱫᱟ᱾ ᱱᱚᱣᱟ ᱦᱚᱸ ᱦᱟᱸᱜ ᱟᱹᱰᱤ ᱵᱮᱥ, ᱟᱞᱮ ᱚᱲᱟᱜ ᱦᱚᱲ ᱠᱚ ᱧᱮᱞ ᱢᱟ, "ᱵᱟᱵᱟ, ᱱᱩᱭ ᱫᱚ ᱪᱮᱫ ᱫᱚᱭ ᱪᱤᱠᱟᱹᱭᱮᱫᱟ ᱦᱟᱸᱰᱮ ᱫᱚ ᱟᱨᱚ?" ᱦᱟᱹᱠᱩ ᱞᱟᱭᱤᱠ ᱰᱚᱱ, ᱟᱹᱰᱤ ᱟᱹᱰᱤ ᱥᱟᱨᱦᱟᱣ᱾ ᱡᱚᱵᱟ ᱵᱞᱚᱜ, ᱟᱹᱰᱤ ᱟᱹᱰᱤ ᱥᱟᱨᱦᱟᱣ ᱞᱟᱭᱤᱠ ᱞᱟᱹᱜᱤᱫ ᱛᱮ᱾ ᱟᱨ ᱟᱹᱰᱤ ᱜᱟᱱ ᱦᱚᱲ ᱠᱚ ᱠᱚᱭᱚᱜ ᱠᱟᱫᱟ, ᱟᱫᱚ ᱵᱟᱝ ᱠᱚ ᱠᱚᱢᱮᱱᱴ ᱫᱟ᱾ ᱱᱚᱝᱠᱟᱱᱟᱜ ᱛᱷᱚᱲᱤ ᱠᱚ ᱢᱮᱱᱟ, ᱢᱟᱭ᱾ ᱪᱮᱫ ᱪᱚᱭ ᱫᱮᱠᱷᱟᱣ ᱟᱞᱮ ᱠᱟᱱᱟ᱾ ᱟᱹᱰᱤ ᱡᱟᱭᱜᱟ ᱨᱮᱫᱚ ᱱᱚᱣᱟ ᱯᱟᱞᱮ ᱵᱟᱹᱱᱩᱜᱼᱟ, ᱦᱮᱸ ᱥᱮ, ᱱᱤᱝᱠᱟᱹᱱ ᱥᱤᱥᱴᱮᱢ, ᱱᱤᱝᱠᱟᱹᱱ ᱡᱚᱱᱛᱨᱚ ᱫᱚ ᱦᱟᱹᱠᱩ ᱜᱚᱡᱟᱜ᱾ ᱟᱞᱮ ᱫᱤᱥᱚᱢ ᱢᱟ ᱱᱚᱝᱠᱟᱱᱟᱜ ᱫᱚ ᱟᱹᱰᱤ ᱜᱟᱱ ᱜᱮ ᱢᱮᱱᱟᱜᱼᱟ, ᱢᱟᱱᱮ ᱯᱨᱚᱛᱛᱮᱠᱴᱤ ᱚᱲᱟᱜ ᱨᱮᱜᱮ ᱛᱟᱦᱮᱱᱟ ᱱᱤᱭᱟᱹ ᱥᱤᱥᱴᱮᱢ᱾ ᱱᱚᱣᱟ ᱫᱚ ᱢᱟᱨᱮ ᱠᱟᱱᱟ, ᱢᱟᱱᱮ 2 ᱥᱟᱞ ᱞᱮᱠᱟ ᱦᱩᱭ ᱟᱠᱟᱱᱟ᱾ ᱱᱚᱣᱟ ᱫᱚ ᱢᱟᱱᱮ ᱨᱟᱹᱯᱩᱫ ᱟᱠᱟᱱᱟ᱾ ᱱᱟᱣᱟ ᱱᱟᱣᱟᱱᱟᱜ ᱠᱚ ᱵᱮᱱᱟᱣ ᱞᱮᱠᱷᱟᱱ ᱟᱹᱰᱤ ᱢᱚᱡᱽ ᱫᱷᱟᱨᱟ ᱧᱮᱞᱚᱜᱼᱟ ᱟᱨ ᱟᱹᱰᱤ ᱜᱟᱱ ᱦᱟᱹᱠᱩ ᱠᱚ ᱥᱟᱵᱚᱜᱼᱟ᱾ ᱚᱱᱠᱟᱱ ᱦᱟᱹᱠᱩ ᱡᱟᱭᱜᱟ ᱨᱮ ᱮᱢ ᱦᱩᱭᱩᱜᱼᱟ, ᱛᱟᱦᱚᱞᱮ ᱠᱚ ᱤᱭᱟᱹᱜᱼᱟ᱾ ᱢᱤᱫᱴᱟᱝ ᱵᱟᱨᱭᱟ ᱫᱚᱠᱚ ᱧᱩᱨᱦᱟᱹᱜ ᱠᱟᱱ ᱜᱮᱭᱟ᱾ ᱦᱟᱹᱠᱩ ᱞᱮᱠᱟᱜᱮ ᱩᱱᱠᱩ ᱦᱚᱸ ᱠᱤ ᱞᱟᱡᱟᱜ ᱠᱟᱱᱟ ᱠᱚ? ᱦᱮᱸ, ᱦᱟᱹᱠᱩ ᱞᱮᱠᱟᱜᱮ, ᱮᱠᱫᱚᱢ ᱵᱟᱥᱛᱚᱵ, ᱦᱟᱹᱠᱩ ᱞᱮᱠᱟ ᱜᱮᱠᱚ ᱞᱟᱡᱟᱜ ᱠᱟᱱᱟ᱾ ᱦᱟᱹᱠᱩ ᱴᱷᱮᱱ ᱠᱷᱚᱱᱟᱜ ᱫᱚᱧ ᱥᱟᱦᱟ ᱞᱮᱱ ᱜᱮ ᱦᱟᱯᱮ ᱦᱟᱸᱜ, ᱦᱮᱸ᱾ ᱯᱟᱞᱮᱱ ᱜᱮᱠᱚ ᱥᱟᱹᱨᱤ ᱥᱟᱹᱨᱤ ᱠᱚ ᱞᱟᱡᱟᱜ ᱠᱟᱱᱟ᱾ ᱟᱨ ᱟᱯᱮ ᱠᱚᱫᱚ ᱟᱞᱚᱯᱮ ᱞᱟᱡᱟᱜ ᱛᱟᱵᱚᱱᱟ, ᱠᱚᱢᱮᱱᱴ ᱛᱟᱵᱚᱱ ᱯᱮ᱾ ᱱᱚᱣᱟ ᱠᱚ ᱠᱟᱹᱴᱤᱡ ᱤᱧ ᱫᱟᱱᱟᱝ ᱟᱜ ᱜᱮ, ᱦᱮᱸ, ᱤᱱᱟᱹᱠᱷᱟᱱ ᱵᱟᱠᱚ ᱞᱟᱡᱟᱜᱼᱟ᱾ ᱪᱚᱞᱚ, ᱟᱹᱰᱤ ᱪᱮᱦᱨᱟᱧ ᱯᱚᱴᱚᱢ ᱠᱮᱫᱟ ᱚᱱᱟ ᱤᱭᱟᱹ ᱰᱟᱹᱨ ᱛᱮ᱾ ᱟᱨ ᱱᱚᱛᱮ ᱧᱚᱜ ᱠᱷᱚᱱᱟᱜ ᱤᱧ ᱠᱚᱭᱚᱜ ᱠᱟᱛᱟ ᱵᱚᱱᱟ ᱤᱧ ᱦᱚᱸ᱾ ᱟᱫᱚ ᱵᱟᱝ ᱠᱚ ᱠᱚᱢᱮᱱᱮᱫ ᱛᱟᱵᱚᱱᱟ, ᱦᱮᱸ ᱥᱮ᱾ ᱤᱱᱟᱹᱜ ᱜᱟᱱ ᱦᱚᱲ ᱠᱚ ᱛᱟᱦᱮᱸ ᱠᱟᱱᱟ, ᱱᱤᱛᱚᱜ ᱦᱚᱸ ᱢᱮᱱᱟᱜ ᱠᱚᱜᱮᱭᱟ 8 ᱡᱚᱱ ᱞᱮᱠᱟ, 8 ᱦᱚᱲ ᱠᱚ ᱫᱮᱠᱷᱟᱜ ᱠᱟᱱᱟ᱾ ᱛᱚ ᱵᱟᱠᱚ ᱠᱚᱢᱮᱱ ᱮᱫᱟ, ᱞᱟᱭᱤᱠ ᱠᱟᱫᱟ ᱠᱚ ᱯᱚᱱᱭᱟ᱾ ᱦᱟᱹᱠᱩ ᱜᱚᱡ ᱤᱧ ᱦᱮᱡ ᱟᱠᱟᱱᱟ᱾ মাছ কেমন পড়ছে? একটা দুটা করে পড়ছে। ᱢᱤᱫᱴᱟᱝ ᱵᱟᱨᱭᱟ ᱠᱟᱛᱮ ᱠᱚ ᱦᱤᱡᱩᱜ ᱠᱟᱱᱟ᱾ ᱦᱟᱯᱮ ᱦᱟᱸᱜ, ᱯᱟᱞᱮᱱ ᱪᱚ ᱠᱚ ᱦᱤᱡᱩᱜ ᱜᱮ, ᱤᱧᱤᱧ ᱨᱚᱲᱮᱫ ᱛᱮ ᱯᱟᱞᱮᱱ ᱠᱚ ᱞᱟᱡᱟᱜ ᱠᱟᱱ᱾ ᱧᱩᱨᱦᱟᱹ ᱞᱮᱱᱟ ᱠᱚ᱾ ᱫᱟᱜ ᱜᱮ ᱵᱟᱹᱱᱩᱜᱼᱟ᱾ ᱢᱤᱫᱴᱟᱝ ᱵᱟᱨᱭᱟ ᱰᱟᱹᱲᱠᱟᱹ ᱠᱚᱠᱚ ᱦᱤᱡᱩᱜ ᱠᱟᱱᱟ᱾ ᱛᱟᱨᱟᱥ ᱢᱩᱨᱢᱩ, ᱪᱮᱫ ᱞᱮᱠᱟ ᱢᱮᱱᱟᱜ ᱢᱮᱭᱟ? ᱞᱟᱹᱭ ᱛᱟᱵᱚᱱ ᱢᱮ᱾ ᱟᱨ ᱜᱟᱛᱮ ᱠᱚ, ᱠᱚᱢᱮᱱᱴ ᱛᱟᱵᱚᱱ ᱯᱮ᱾ ᱦᱳ, ᱱᱤᱛᱚᱜ ᱫᱚ ᱫᱟᱯᱟᱞ ᱦᱩᱭ ᱮᱱᱟ, ᱵᱟᱝᱠᱷᱟᱱ ᱞᱟᱡᱟᱜ ᱠᱟᱱᱟ ᱠᱚ᱾ ᱦᱮᱸ, ᱚᱱᱟᱛᱮ ᱠᱟᱹᱴᱤᱡ ᱤᱧ ᱫᱟᱱᱟᱝ ᱟᱫᱟ ᱱᱟᱥᱮᱱᱟᱜ, ᱟᱨ ᱤᱧᱟᱹᱜ ᱨᱚᱲ ᱫᱚᱠᱚ ᱟᱸᱡᱚᱢ ᱞᱮᱠᱷᱟᱱ ᱟᱨᱚ ᱦᱟᱸᱜ ᱠᱚ ᱞᱟᱡᱟᱜ᱾ ᱵᱷᱟᱜᱮ ᱜᱮ, ᱟᱪᱪᱷᱟ, ᱟᱹᱰᱤ ᱵᱮᱥ ᱛᱟᱨᱟᱥ ᱢᱩᱨᱢᱩ᱾ ᱟᱨ ᱦᱟᱹᱠᱩ ᱥᱟᱵ ᱤᱧ ᱦᱮᱡ ᱟᱠᱟᱱᱟ, ᱦᱟᱹᱠᱩ ᱥᱟᱵ, ᱦᱟᱹᱠᱩ ᱜᱚᱡ, ᱤᱱᱟᱹ ᱠᱟᱛᱷᱟ ᱜᱮ᱾ ᱟᱨ ᱦᱟᱹᱠᱩ ᱫᱚ ᱞᱟᱡᱟᱣ ᱛᱮ ᱤᱧᱟᱹᱜ ᱨᱚᱲ ᱟᱸᱡᱚᱢ ᱛᱮ ᱵᱟᱝ ᱠᱚ ᱦᱤᱡᱩᱜ ᱠᱟᱱᱟ᱾ ᱢᱤᱫ ᱵᱟᱨ ᱠᱚ ᱦᱮᱡ ᱞᱮᱱᱠᱷᱟᱱ ᱵᱷᱟᱜᱮ ᱠᱚᱜᱼᱟ, ᱵᱮᱥᱤ ᱫᱚ ᱵᱟᱝ, ᱥᱚᱱᱢᱟᱱ ᱫᱚᱦᱚ ᱞᱮᱠᱟ ᱡᱩᱫᱤ ᱠᱚ ᱦᱤᱡᱩᱜᱼᱟ ᱥᱮ, ᱪᱮᱫ ᱠᱚ ᱞᱟᱹᱭᱟᱠᱚ, ᱳᱭ 2-3 ᱠᱤᱞᱳ ᱜᱟᱱ, ᱵᱟᱝᱟ, ᱤᱱᱟᱹᱜ ᱜᱟᱱ ᱠᱚ ᱦᱩᱭ ᱞᱮᱱᱠᱷᱟᱱ ᱟᱹᱰᱤ ᱨᱟᱠᱟᱵ ᱠᱟᱱᱟ ᱠᱚ᱾ ᱞᱟᱛᱟᱨ ᱥᱮᱫ ᱠᱷᱚᱱ᱾ ᱯᱟᱴᱟ ᱥᱮᱫ ᱠᱷᱚᱱ ᱠᱚ ᱨᱟᱠᱟᱵ ᱠᱟᱱᱟ᱾ ᱫᱟᱜ ᱵᱚᱞᱚᱱ ᱠᱟᱱᱟ᱾ ᱱᱤᱛᱚᱜ ᱫᱚ ᱪᱷᱟᱛᱟ ᱫᱚᱧ ᱵᱚᱱᱫᱚ ᱠᱟᱛᱮᱧ᱾ ᱜᱟᱛᱮ ᱠᱚ, ᱟᱫᱚ ᱠᱚᱢᱮᱱᱴ ᱛᱟᱵᱚᱱ ᱯᱮ ᱢᱟ᱾ ᱟᱨ ᱢᱤᱫᱴᱟᱝ ᱢᱟᱨᱟᱝ ᱩᱛᱟᱹᱨᱟᱜ ᱞᱤᱧ ᱟᱹᱜᱩ ᱞᱮᱫᱟ, ᱱᱚᱣᱟᱴᱟᱜ ᱫᱚ ᱵᱟᱹᱞᱤᱧ ᱚᱰᱟᱣ ᱠᱟᱫᱟ᱾ ᱪᱮᱫ ᱞᱮᱠᱟ ᱯᱟᱴ ᱯᱚᱴᱚᱜ ᱠᱟᱱᱟ᱾ ᱱᱩᱠᱩ ᱫᱚᱠᱚ ᱧᱩᱨᱦᱩᱜ ᱠᱟᱱᱟ᱾ ᱧᱮᱞ ᱟᱹᱜᱩ ᱞᱮᱜᱮ ᱡᱩᱫᱤ ᱫᱟᱜ ᱧᱮᱞᱚᱜ ᱠᱟᱱᱟ᱾ ᱟᱯᱮ ᱠᱚ ᱥᱟᱝ ᱜᱮ ᱟᱫᱚᱧ ᱨᱚᱯᱚᱲ ᱞᱮᱱ ᱛᱟᱵᱚᱱ ᱜᱮ, ᱦᱮᱸ ᱥᱮ? ᱥᱟᱱᱟᱢ ᱠᱚᱜᱮ ᱢᱟ ᱟᱫᱚ ᱠᱚᱢᱮᱱᱴ ᱛᱟᱵᱚᱱ ᱯᱮ᱾ ᱟᱨ ᱤᱧ ᱫᱚ ᱱᱚᱣᱟ ᱫᱷᱟᱨᱮᱧ ᱫᱩᱲᱩᱵ ᱟᱠᱟᱱᱟ, ᱟᱠᱚ ᱦᱚᱸᱠᱚ ᱞᱟᱡᱟᱣᱟᱹᱧ ᱠᱟᱱᱟ᱾ ᱟᱨ ᱪᱮᱫ ᱠᱚ ᱞᱟᱹᱭᱟ, ᱴᱷᱤᱠ ᱜᱮᱭᱟ, ᱱᱤᱛᱚᱜ ᱫᱚ ᱵᱮᱥ ᱫᱷᱟᱨᱟ ᱧᱮᱞᱚᱜ ᱠᱟᱱ ᱛᱟᱵᱚᱱᱟ᱾ ᱚᱭᱮᱫᱟᱨ ᱱᱚᱝᱠᱟᱭ ᱜᱚᱱᱰᱚᱜᱳᱞ ᱟᱠᱟᱫᱟᱭ, ᱨᱤᱢᱤᱞ ᱨᱤᱢᱤᱞ ᱦᱤᱡᱩᱜ ᱠᱟᱱᱟ, ᱟᱨᱦᱚᱸ ᱦᱟᱱᱮ ᱢᱤᱫ ᱜᱷᱟᱹᱲᱤᱡ ᱞᱟᱦᱟ ᱨᱮᱜᱮ ᱦᱟᱸᱜ ᱫᱟᱜ ᱞᱮᱫᱟᱭ, ᱟᱫᱚ ᱱᱤᱛ ᱫᱚ ᱟᱫᱚ ᱵᱟᱭ ᱫᱟᱜ ᱮᱫᱟᱭ, ᱱᱟᱥᱮᱱᱟᱜ ᱠᱟᱹᱴᱤᱡ ᱮ ᱯᱷᱟᱸᱠ ᱠᱟᱫᱟᱭ᱾ ᱟᱨᱦᱚᱸ ᱨᱤᱢᱤᱞ ᱠᱚᱫᱚ ᱧᱮᱞᱚᱜ ᱠᱟᱱᱟ, ᱚᱱᱟ ᱯᱟᱦᱴᱟ ᱨᱮᱦᱚᱸ ᱨᱤᱢᱤᱞ ᱠᱚᱫᱚ ᱧᱮᱞᱚᱜ ᱠᱟᱱᱟ ᱦᱟᱸᱜ, ᱩᱫᱩᱜ ᱟᱵᱚᱱ ᱜᱮ᱾ ᱚᱱᱟ ᱯᱟᱦᱴᱟ ᱨᱮᱦᱚᱸ ᱨᱤᱢᱤᱞ ᱫᱚ ᱦᱤᱡᱩᱜ ᱠᱟᱱᱟ, ᱟᱨᱦᱚᱸ ᱯᱟᱞᱮ ᱫᱟᱜᱟᱭ ᱥᱮ ᱪᱤᱠᱟᱹᱭᱟ᱾ ᱡᱩᱫᱤ ᱫᱟᱜᱟᱭ ᱥᱮ, ᱚᱲᱟᱜ ᱛᱮᱧ ᱧᱤᱨ ᱡᱚᱝᱟ᱾ ᱟᱨ ᱱᱚᱛᱮᱱᱟᱜ ᱫᱨᱤᱥᱥᱚ ᱠᱚᱫᱚ ᱱᱚᱜᱼᱚ ᱱᱚᱝᱠᱟᱱ ᱛᱟᱵᱚᱱᱟ, ᱯᱩᱨᱟᱹ ᱦᱚᱸᱜᱼᱚ ᱱᱚᱝᱠᱟᱱᱟᱜ ᱫᱨᱤᱥᱥᱚ ᱠᱟᱱ ᱛᱟᱵᱚᱱᱟ᱾ ᱱᱚᱸᱰᱮ ᱫᱚ ᱦᱩᱲᱩ ᱠᱚ ᱨᱚᱦᱚᱭ ᱠᱟᱫᱟ, ᱦᱚᱸᱜᱼᱚᱭ ᱱᱚᱸᱰᱮ ᱫᱚ ᱦᱩᱲᱩ ᱨᱚᱦᱚᱭ ᱢᱮᱱᱟᱜᱼᱟ᱾ ᱟᱨ ᱱᱚᱸᱰᱮ ᱜᱮ ᱦᱟᱸᱜ ᱤᱧ ᱫᱚᱧ ᱦᱟᱹᱠᱩᱧ ᱜᱚᱡ ᱮᱫ ᱠᱚᱣᱟ᱾ ᱱᱚᱝᱠᱟ ᱥᱤᱥᱴᱮᱢ ᱠᱟᱱᱟ᱾ ᱟᱫᱚ ᱤᱧᱟᱹᱜ ᱨᱚᱲ ᱟᱸᱡᱚᱢ ᱛᱮ ᱯᱟᱞᱮ ᱵᱟᱠᱚ ᱦᱤᱡᱩᱜ ᱠᱟᱱᱟ, ᱦᱟᱹᱠᱩ ᱠᱚᱦᱚᱸ ᱠᱚ ᱞᱟᱡᱟᱜ ᱠᱟᱱᱟ, ᱟᱨ ᱢᱟᱹᱱᱢᱤ ᱠᱚᱦᱚᱸ ᱠᱚ ᱞᱟᱡᱟᱜ ᱠᱟᱱ ᱛᱟᱵᱚᱱᱟ᱾ ᱟᱵᱚᱨᱮᱱ ᱚᱰᱤᱭᱮᱱᱥ ᱠᱚᱦᱚᱸ ᱵᱟᱝ ᱠᱚ ᱠᱚᱢᱮᱱᱴ ᱫᱟ᱾ ᱮᱠᱫᱚᱢ ᱵᱟᱲᱜᱮ ᱞᱟᱛᱟᱨ ᱨᱮ ᱢᱮᱱᱟᱹᱧᱟ᱾ ᱱᱚᱣᱟ ᱫᱷᱟᱨᱮ ᱫᱚ ᱞᱟᱴᱟ ᱠᱟᱱᱟ, ᱢᱮᱨᱚᱢ ᱠᱚᱠᱚ ᱛᱟᱦᱮᱱ ᱛᱤᱧᱟ᱾ ᱛᱮᱦᱮᱧ ᱫᱚ ᱢᱮᱨᱚᱢ ᱠᱚ ᱚᱲᱟᱜ ᱛᱮᱠᱚ ᱨᱩᱣᱟᱹᱲ ᱪᱟᱞᱟᱣ ᱠᱟᱱᱟ᱾ ᱫᱟᱜ ᱠᱮᱫᱟᱭ ᱥᱮ, ᱚᱱᱟ ᱛᱮᱠᱚ ᱨᱩᱣᱟᱹᱲ ᱪᱟᱞᱟᱣ ᱮᱱᱟ᱾ ᱦᱟᱹᱠᱩ ᱜᱚᱡ ᱜᱤᱧ ᱩᱫᱩᱜ ᱟᱵᱚᱱ ᱜᱮ ᱵᱟᱝᱟ, ᱟᱨᱦᱚᱸᱧ ᱧᱮᱞ ᱟᱠᱚ ᱜᱮ ᱜᱷᱟᱱᱮ ᱜᱷᱟᱱᱮ᱾ ᱦᱮᱸ, ᱟᱯᱮ ᱠᱚᱧ ᱫᱮᱠᱷᱟᱣ ᱟᱯᱮᱭᱟ ᱥᱮ ᱛᱤᱱᱟᱹᱜ ᱜᱟᱱ ᱠᱚ ᱦᱤᱡᱩᱜ ᱠᱟᱱᱟ ᱥᱮ ᱵᱟᱝ᱾ ᱵᱟᱝ, ᱵᱟᱝ, ᱵᱟᱠᱚ ᱦᱤᱡᱩᱜ ᱠᱟᱱᱟ᱾ ᱚᱠᱟ ᱥᱮᱫ ᱪᱚᱠᱚ ᱪᱟᱞᱟᱣ ᱮᱱᱟ᱾ ᱥᱟᱹᱨᱤ ᱜᱮ, ᱥᱟᱹᱨᱤ ᱫᱚ ᱥᱟᱹᱨᱤ ᱜᱮ᱾ ᱟᱨᱚ ᱠᱟᱹᱴᱤᱡ ᱤᱧ ᱫᱟᱱᱟᱝ ᱠᱟᱠᱚ ᱜᱮ, ᱞᱟᱡᱟᱜ ᱟᱠᱚ ᱥᱮ᱾ ᱟᱯᱮ ᱠᱚ ᱥᱟᱶ ᱚᱱᱛᱮ ᱜᱤᱧ ᱨᱚᱯᱚᱲ ᱞᱮᱱ ᱜᱮ᱾ ᱟᱞᱮ ᱥᱮᱱᱟᱜ ᱫᱚ ᱦᱚᱸᱜᱼᱚ ᱱᱚᱝᱠᱟ ᱥᱤᱥᱴᱮᱢ ᱠᱟᱱᱟ, ᱱᱚᱜᱼᱚ ᱱᱚᱣᱟᱴᱟᱜ ᱦᱚᱸ ᱚᱱᱟ ᱥᱤᱥᱴᱮᱢ ᱠᱟᱱᱟ, ᱟᱹᱰᱤ ᱢᱟᱨᱟᱝ ᱜᱮᱭᱟ᱾ ᱱᱚᱣᱟ ᱫᱚ ᱢᱟᱫ ᱠᱷᱩᱪᱤ ᱨᱮᱭᱟᱜ᱾ ᱱᱚᱜᱼᱚᱭ ᱱᱚᱝᱠᱟᱱᱟᱜ ᱛᱮᱜᱮ ᱵᱟᱹᱲᱛᱤ ᱠᱚ ᱜᱚᱡ ᱠᱚᱣᱟ ᱦᱟᱹᱠᱩ ᱠᱚᱫᱚ᱾ ᱟᱨ ᱡᱷᱚᱛᱚ ᱫᱤᱥᱚᱢ ᱨᱮᱫᱚ ᱯᱟᱞᱮ ᱱᱚᱝᱠᱟᱱᱟᱜ ᱫᱚ ᱵᱟᱹᱱᱩᱜᱼᱟ, ᱦᱮᱸ ᱥᱮ? ᱟᱞᱮ ᱫᱤᱥᱚᱢ ᱫᱚ ᱵᱟᱹᱲᱛᱤ ᱱᱚᱝᱠᱟᱱᱟᱜ ᱜᱮᱠᱚ ᱵᱮᱱᱟᱣᱟᱠᱚ᱾ ᱱᱚᱣᱟ ᱫᱚ ᱦᱟᱹᱱᱤ ᱵᱷᱟᱭᱯᱳᱭ ᱪᱟᱞᱟᱣ ᱞᱮᱱ ᱛᱟᱦᱮᱸᱫ, ᱚᱱᱛᱮ ᱞᱟᱹᱭᱫᱟᱭ, ᱚᱱᱛᱮ ᱫᱚ ᱵᱟᱝ ᱜᱟᱱᱚᱜ ᱠᱟᱱᱟ᱾ ᱱᱚᱣᱟ ᱫᱚ ᱱᱚᱝᱠᱟ, ᱢᱟᱱᱮ ᱡᱟᱦᱟᱸ ᱵᱟᱹᱫᱽ ᱨᱮ ᱱᱚᱣᱟ ᱮᱢ ᱜᱟᱱᱚᱜᱼᱟ, ᱚᱱᱟ ᱫᱚ ᱢᱤᱫᱴᱟᱝ ᱵᱟᱹᱫᱽ ᱫᱚ ᱩᱥᱩᱞ ᱛᱟᱦᱮᱸ ᱫᱚᱨᱠᱟᱨ᱾ ᱡᱮᱢᱚᱱ ᱱᱚᱣᱟᱴᱟᱜ, ᱱᱚᱣᱟ ᱯᱟᱦᱴᱟ ᱫᱚ, ᱞᱮᱸᱜᱟ ᱯᱟᱦᱴᱟ ᱨᱮᱫᱚ, ᱱᱚᱣᱟ ᱯᱟᱦᱴᱟ ᱨᱮᱫᱚ ᱩᱥᱩᱞ ᱜᱮᱭᱟ ᱟᱨ ᱱᱚᱣᱟ ᱯᱟᱦᱴᱟ ᱫᱚ ᱟᱬᱜᱚ᱾ ᱛᱟᱦᱚᱞᱮ ᱫᱟᱜ ᱡᱚᱠᱷᱚᱱ ᱟᱬᱜᱚᱱᱟ, ᱟᱫᱚ ᱚᱱᱠᱟ ᱠᱚ ᱟᱬᱜᱚᱱᱟᱠᱚ ᱦᱟᱹᱠᱩ᱾ ᱦᱚᱸᱜᱼᱚ ᱱᱚᱣᱟᱴᱟᱜ ᱫᱚᱭ ᱵᱮᱱᱟᱣ ᱠᱟᱫᱟ ᱱᱤᱭᱟᱹ ᱥᱮᱨᱢᱟ᱾ ᱟᱨ ᱦᱟᱱᱟ ᱫᱚ ᱤᱧ ᱫᱚ ᱨᱟᱹᱯᱩᱫ ᱨᱟᱹᱯᱩᱫᱟᱜ ᱤᱧ ᱟᱹᱜᱩ ᱠᱟᱫᱟ, ᱢᱟᱨᱮᱱᱟᱜ, ᱟᱹᱰᱤ ᱜᱮ ᱢᱟᱨᱮᱭᱟ, ᱟᱹᱰᱤ ᱥᱮᱨᱢᱟ ᱨᱮᱱᱟᱜ᱾ ᱟᱫᱚ ᱛᱟᱦᱮᱸ ᱠᱟᱱᱟ ᱠᱷᱟᱹᱞᱤᱱᱟᱜ ᱜᱮ, ᱟᱫᱚᱧ ᱞᱟᱹᱭᱫᱟ ᱦᱟᱯᱮ ᱦᱟᱸᱜ ᱚᱱᱛᱮ ᱨᱤᱧ ᱪᱮᱥᱴᱟ ᱞᱮᱜᱮ, ᱡᱷᱚᱛᱚ ᱡᱚᱠᱷᱚᱱ ᱠᱚ ᱪᱮᱥᱴᱟᱭᱮᱫᱟ, ᱤᱧ ᱦᱚᱸ ᱠᱟᱹᱴᱤᱡ ᱤᱧ ᱪᱮᱥᱴᱟ ᱞᱮᱜᱮ ᱛᱤᱱᱟᱹᱜ ᱜᱟᱱ, ᱟᱨ ᱵᱟᱝᱠᱷᱟᱱ ᱵᱟᱠᱚ ᱦᱩᱭᱩᱜ ᱢᱟ ᱥᱮ, ᱟᱹᱰᱤ ᱢᱟᱱ ᱥᱚᱱᱢᱟᱱ ᱨᱮᱱᱟᱜ ᱵᱮᱯᱟᱨ ᱨᱤᱧ ᱯᱟᱲᱟᱣ ᱜᱚᱫᱚᱜᱼᱟ ᱵᱟᱝᱟ? ᱚᱱᱟ ᱧᱩᱛᱩᱢ ᱛᱮ ᱚᱠᱚ ᱚᱠᱚ ᱛᱤᱧ ᱦᱮᱡ ᱟᱠᱟᱱᱟ, ᱵᱟᱝ ᱠᱚ ᱵᱟᱲᱟᱭᱤᱧᱟ᱾ ᱵᱟᱲᱟᱭ ᱠᱤᱧᱟ, ᱡᱩᱫᱤ ᱠᱚ ᱵᱟᱲᱟᱭ ᱠᱤᱧᱟ ᱥᱮ ᱚᱲᱟᱜ ᱠᱷᱚᱱᱟᱜ, ᱚᱲᱟᱜ ᱨᱮ ᱠᱚ ᱤᱥᱤᱱ ᱢᱟ ᱞᱟᱹᱭᱟᱭ ᱦᱟᱹᱠᱩ ᱥᱟᱵᱚᱜᱼᱟ ᱦᱟᱹᱠᱩ, ᱛᱟᱦᱚᱞᱮ ᱛᱤᱱᱟᱹᱜ ᱢᱤᱫᱴᱟᱝ ᱢᱟᱱ ᱥᱚᱱᱢᱟᱱ ᱨᱮᱱᱟᱜ ᱵᱮᱯᱟᱨ ᱠᱟᱱᱟ ᱥᱮ ᱵᱟᱝᱟ? ᱚᱱᱟᱛᱮ᱾ ᱴᱷᱤᱠ ᱜᱮᱭᱟ ᱜᱟᱛᱮ ᱠᱚ, ᱠᱚᱢᱮᱱᱴ ᱛᱟᱵᱚᱱ ᱯᱮ, ᱵᱟᱝ ᱠᱚ ᱠᱚᱢᱮᱱᱴ ᱮᱫ ᱛᱟᱵᱚᱱᱟ᱾ ᱟᱯᱮ ᱜᱤᱧ ᱩᱫᱩᱜ ᱟᱯᱮ ᱜᱮ ᱦᱟᱸᱜ ᱜᱷᱟᱱᱮ ᱜᱷᱟᱱᱮ᱾ ᱤᱧ ᱢᱟ ᱫᱤᱱ ᱜᱤᱧ ᱧᱮᱞᱮᱫ ᱠᱚᱜᱮᱭᱟ ᱦᱟᱹᱠᱩ, ᱟᱨ ᱛᱮᱦᱮᱧ ᱫᱚ ᱵᱟᱝ ᱠᱚ ᱦᱤᱡᱩᱜ ᱠᱟᱱᱟ᱾ ᱛᱷᱤᱨ ᱠᱚᱜ ᱟᱹᱧ, ᱵᱟᱹᱧ ᱨᱚᱲ ᱛᱟᱵᱚᱱᱟ, ᱟᱯᱮ ᱠᱚᱣᱟᱜ ᱠᱚᱢᱮᱱᱴ ᱜᱮ ᱵᱟᱹᱭ ᱵᱟᱹᱭ ᱛᱤᱧ ᱛᱮᱞᱟ ᱮᱢᱟ ᱟᱨᱤᱧ ᱛᱷᱤᱨ ᱠᱚᱜᱼᱟ᱾ ᱟᱨ ᱱᱚᱰᱮ ᱵᱚᱱ ᱧᱮᱞ ᱠᱚᱣᱟ ᱥᱟᱹᱨᱤ ᱥᱟᱹᱨᱤ ᱪᱮᱫᱠᱟ ᱠᱚ ᱧᱩᱨᱦᱟᱹᱜ ᱠᱟᱱᱟ ᱥᱮ ᱵᱟᱝ᱾ ᱵᱟᱹᱵᱩ, ᱪᱮᱱᱮᱞ ᱫᱚᱢ ᱢᱚᱱᱤᱴᱟᱭᱤᱡᱽ ᱦᱩᱭᱱᱟ ᱥᱮ ᱟᱹᱣᱨᱤ? ᱟᱨ ᱛᱷᱚᱲᱟ ᱤᱭᱟᱹ ᱵᱟᱹᱠᱤ ᱢᱮᱱᱟᱜ ᱜᱮᱭᱟ, ᱣᱟᱪ ᱴᱟᱭᱤᱢ ᱛᱷᱚᱲᱟ ᱵᱟᱹᱠᱤ ᱢᱮᱱᱟᱜ ᱜᱮᱭᱟ, ᱚᱱᱟᱛᱮ ᱟᱹᱣᱨᱤᱭᱟᱜᱼᱟ᱾ ᱟᱨ ᱢᱚᱱᱤᱴᱟᱭᱡᱮᱥᱚᱱ ᱚᱱ ᱞᱮᱱᱠᱷᱟᱱ ᱜᱮ ᱦᱟᱸᱜ ᱥᱟᱱᱟᱢ ᱦᱚᱲ ᱫᱚᱧ ᱵᱩᱡᱷᱟᱹᱣ ᱦᱚᱪᱚ ᱵᱚᱱᱟ ᱵᱷᱤᱰᱤᱭᱳ ᱢᱟᱫᱽᱫᱷᱚᱢ ᱛᱮᱜᱮ ᱦᱟᱸᱜ᱾ ᱟᱨ ᱱᱟᱥᱮᱱᱟᱜ ᱣᱟᱪ ᱴᱟᱭᱤᱢ ᱜᱷᱟᱴᱟᱣ ᱞᱮᱱ ᱛᱟᱦᱮᱸᱫ, ᱚᱱᱟᱛᱮ ᱟᱹᱰᱤ ᱵᱷᱤᱭᱩᱥ ᱫᱚ ᱠᱚᱢᱯᱞᱤᱴ ᱟᱠᱟᱱᱟ, ᱡᱟᱦᱟᱸ 30 ᱵᱷᱤᱭᱩᱥ ᱫᱚᱨᱠᱟᱨ ᱠᱟᱱᱟ, 30 ᱢᱤᱞᱤᱭᱚᱱ, ᱚᱱᱟ ᱫᱚ ᱠᱚᱢᱯᱞᱤᱴ ᱟᱠᱟᱱᱟ ᱦᱟᱸᱜ᱾ ᱟᱨ ᱣᱟᱪ ᱴᱟᱭᱤᱢ ᱜᱮ ᱱᱟᱥᱮᱱᱟᱜ ᱟᱹᱣᱨᱤᱭᱟ ᱛᱟᱵᱚᱱᱟ, ᱜᱷᱟᱴᱟᱣ ᱮᱱ ᱛᱤᱧᱟᱹ ᱥᱮ, ᱚᱱᱟ ᱛᱮᱜᱮ ᱟᱹᱰᱤ ᱵᱚᱪᱷᱚᱨ ᱫᱤᱱ ᱱᱚᱣᱟ ᱨᱮᱱᱟᱜ ᱢᱤᱫᱴᱟᱝ ᱨᱮᱡᱩᱞᱮᱥᱚᱱ ᱤᱭᱟᱹ ᱛᱟᱦᱮᱱᱟ, ᱪᱮᱫ ᱠᱚ ᱞᱟᱹᱭᱟ ᱠᱚ, ᱚᱱᱟ ᱜᱟᱭᱤᱰᱞᱟᱭᱤᱱ ᱛᱟᱦᱮᱱᱟ᱾ ᱚᱱᱟ 1 ᱥᱟᱞ ᱵᱷᱤᱛᱤᱨ ᱨᱮ ᱡᱩᱫᱤ ᱵᱟᱝ ᱠᱚᱢᱯᱞᱤᱴᱚᱜᱼᱟ, ᱚᱸᱰᱮ ᱠᱷᱚᱱᱟᱜ ᱜᱷᱟᱴᱟᱜᱼᱟ ᱵᱷᱤᱭᱩᱥ᱾ ᱦᱮᱸ, ᱵᱷᱤᱭᱩᱥ ᱜᱷᱟᱴᱟᱜᱼᱟ, ᱛᱟᱨᱯᱚᱨ ᱦᱩᱭᱩᱜ ᱠᱟᱱᱟ ᱣᱟᱪ ᱴᱟᱭᱤᱢ ᱦᱚᱸ ᱜᱷᱟᱴᱟᱜᱼᱟ, ᱚᱱᱟᱛᱮ ᱜᱷᱟᱴᱟᱣ ᱞᱮᱱᱟ᱾ ᱟᱫᱚ ᱚᱱᱟ ᱜᱷᱟᱴᱟᱣ ᱜᱮ ᱠᱚᱢᱯᱞᱤᱴ ᱦᱩᱭᱩᱜ ᱠᱟᱱᱟ, ᱟᱹᱣᱨᱤ ᱢᱚᱱᱤᱴᱟᱭᱤᱡᱚᱜᱼᱟ᱾ ᱢᱚᱱᱤᱴᱟᱭᱡᱮᱥᱚᱱ ᱚᱱ ᱞᱮᱱᱠᱷᱟᱱ ᱦᱟᱸᱜ ᱵᱷᱤᱰᱤᱭᱳ ᱢᱟᱫᱽᱫᱷᱚᱢ ᱛᱮᱦᱚᱸᱧ ᱵᱟᱲᱟᱭ ᱦᱚᱪᱚ ᱵᱚᱱᱟ᱾ ᱟᱨ ᱚᱱᱟ ᱤᱱᱛᱮᱡᱟᱨ ᱨᱮᱜᱮ ᱢᱤᱱᱟᱹᱧᱟ, ᱱᱟᱥᱮᱱᱟᱜ ᱦᱟᱸᱜ ᱵᱟᱹᱠᱤ ᱢᱮᱱᱟᱜᱼᱟ᱾ ᱚᱱᱟ ᱜᱷᱟᱴᱟᱣ ᱦᱚᱛᱮᱡ ᱛᱮ 100-200 ᱜᱷᱚᱱᱴᱟ ᱥᱮ 300-400 ᱜᱷᱚᱱᱴᱟ ᱜᱮ ᱟᱵᱚ ᱠᱚᱴᱷᱮᱱ ᱫᱚ ᱟᱹᱰᱤ ᱥᱤᱨᱤᱭᱟᱥ ᱜᱷᱚᱱᱴᱟ ᱠᱟᱱᱟ ᱥᱮ᱾ ᱟᱨ ᱤᱧ ᱢᱟ ᱠᱚᱱᱴᱤᱱᱤᱭᱩ ᱞᱟᱭᱤᱵᱷ ᱵᱟᱹᱧ ᱦᱮᱡ ᱫᱟᱲᱮᱭᱟᱜ ᱠᱟᱱᱟ᱾ ᱯᱟᱞᱮ ᱜᱮᱪᱚ ᱦᱩᱭ ᱠᱚᱜᱼᱟ ᱞᱟᱭᱤᱵᱷ ᱢᱟᱫᱽᱫᱷᱚᱢ ᱛᱮ᱾ ᱵᱷᱤᱭᱩᱥ ᱫᱚ ᱠᱚᱢᱯᱞᱤᱴ ᱟᱠᱟᱱᱟ, ᱵᱷᱤᱭᱩᱥ ᱡᱟᱦᱟᱸ ᱫᱚᱨᱠᱟᱨ ᱠᱟᱱᱟ ᱪᱮᱱᱮᱞ ᱨᱮ, ᱚᱱᱟ ᱢᱟ ᱠᱚᱢᱯᱞᱤᱴ ᱟᱠᱟᱱᱟ᱾ ᱟᱨ ᱟᱹᱵᱤᱱᱟᱜ ᱫᱚ ᱣᱟᱪ ᱴᱟᱭᱤᱢ ᱛᱤᱱᱟᱹᱜ ᱜᱟᱱ ᱦᱩᱭ ᱠᱟᱱᱟ ᱡᱚᱵᱟ ᱵᱞᱚᱜ, ᱱᱟᱥᱮᱱᱟᱜ ᱠᱟᱹᱴᱤᱡ ᱵᱟᱲᱟᱭ ᱦᱚᱪᱚᱧ ᱛᱟᱵᱚᱱ ᱵᱤᱱ, ᱛᱤᱱᱟᱹᱜ ᱜᱟᱱ ᱦᱩᱭ ᱠᱟᱱᱟ ᱣᱟᱪ ᱴᱟᱭᱤᱢ ᱟᱨ ᱛᱤᱱᱟᱹᱜ ᱵᱟᱹᱠᱤ ᱢᱮᱱᱟᱜᱼᱟ᱾ ᱠᱚᱱᱴᱤᱱᱤᱭᱩ ᱨᱮ ᱟᱹᱵᱤᱱ ᱢᱟ ᱞᱟᱭᱤᱵᱷ ᱠᱟᱫᱟ ᱵᱤᱱ ᱥᱮᱛᱟᱜ ᱥᱤᱸᱜᱟᱹᱲ᱾ ᱦᱮᱸ, ᱦᱳᱭ ᱥᱮᱛᱟᱜ᱾ ᱤᱧ ᱢᱟ ᱜᱷᱟᱱᱮ ᱜᱷᱟᱱᱮᱧ ᱞᱟᱭᱤᱵᱷ ᱫᱟ, ᱜᱷᱟᱱᱮ ᱜᱷᱟᱱᱮ ᱵᱟᱹᱧ ᱞᱟᱭᱤᱵᱷ ᱫᱟ᱾ ᱟᱪᱪᱷᱟ, ᱞᱟᱭᱤᱵᱷ ᱠᱚ ᱠᱚᱨᱟᱣ ᱢᱮ᱾ ᱦᱮᱸ, ᱞᱟᱭᱤᱵᱷ ᱢᱟ ᱠᱚᱱᱴᱤᱱᱤᱭᱩ᱾ ᱟᱨ ᱱᱤᱭᱟᱹ ᱥᱚᱢᱚᱭ ᱮᱢᱚᱱ ᱠᱟᱹᱢᱤ ᱠᱚᱦᱚᱸ ᱟᱹᱰᱤ ᱜᱮ ᱵᱟᱹᱲᱛᱤ ᱛᱟᱦᱮᱸ ᱠᱟᱱᱟ, ᱟᱨ ᱱᱤᱛ ᱦᱚᱸ ᱱᱚᱜᱼᱚᱭ ᱦᱮᱲᱦᱮᱫ ᱠᱟᱹᱢᱤ ᱠᱚᱦᱚᱸ ᱦᱩᱭᱩᱜ ᱠᱟᱱᱟ᱾ ᱡᱚᱠᱷᱚᱱ ᱜᱮ ᱥᱚᱢᱚᱭ ᱧᱟᱢ ᱮᱫᱟ, ᱢᱟᱱᱮ ᱵᱮᱠᱟᱨ ᱴᱟᱭᱤᱢ ᱠᱚᱨᱮ ᱫᱚ ᱦᱟᱸᱜ ᱵᱟᱹᱧ ᱵᱚᱨᱵᱟᱫ ᱫᱟ᱾ ᱱᱚᱝᱠᱟ ᱜᱮ ᱮᱱᱟᱝ 2 ᱵᱟᱡᱮ ᱥᱮᱫ ᱛᱮᱦᱚᱸ ᱢᱤᱫ ᱫᱷᱟᱣ ᱤᱧ ᱞᱟᱭᱤᱵᱷ ᱞᱮᱫ ᱛᱟᱦᱮᱸᱫ, ᱟᱨ ᱴᱟᱭᱤᱢ ᱠᱚᱧ ᱧᱟᱢ ᱞᱮᱠᱷᱟᱱ ᱜᱤᱧ ᱞᱟᱭᱤᱵᱷ ᱜᱚᱫᱟ᱾ ᱟᱨ ᱞᱟᱭᱤᱵᱷ ᱵᱟᱝ ᱞᱟᱭᱤᱵᱷ ᱞᱮᱠᱷᱟᱱ ᱢᱟ ᱣᱟᱪ ᱴᱟᱭᱤᱢ ᱢᱟ ᱵᱟᱝ ᱯᱩᱨᱟᱹᱜᱼᱟ᱾ ᱟᱨ ᱱᱚᱣᱟ ᱨᱮᱱᱟᱜ ᱮᱢᱚᱱ ᱜᱟᱭᱤᱰᱞᱟᱭᱤᱱ ᱢᱮᱱᱟᱜᱼᱟ ᱥᱮ, 1 ᱥᱟᱞ ᱵᱷᱤᱛᱤᱨ ᱨᱮ ᱡᱩᱫᱤ ᱵᱟᱝ ᱠᱚᱢᱯᱞᱤᱴᱚᱜᱼᱟ, ᱠᱤᱪᱷᱩ ᱣᱟᱪ ᱴᱟᱭᱤᱢ ᱦᱚᱸ ᱜᱷᱟᱴᱟᱜᱼᱟ, ᱠᱤᱪᱷᱩ ᱢᱟᱱᱮ ᱟᱹᱰᱤ ᱜᱟᱱ ᱜᱮ ᱜᱷᱟᱴᱟᱣ ᱞᱮᱱᱟ, ᱟᱹᱰᱤ ᱜᱟᱱ ᱜᱷᱟᱴᱟᱣ ᱞᱮᱱᱟ᱾ ᱱᱮ ᱯᱩᱨᱟᱹᱣ ᱯᱩᱨᱟᱹᱣ ᱛᱮᱜᱮ ᱦᱟᱸᱜ ᱜᱷᱟᱴᱟᱣ ᱞᱮᱱᱟ, ᱚᱱᱟ ᱛᱮᱜᱮ ᱟᱹᱰᱤ ᱯᱨᱚᱵᱞᱮᱢ ᱨᱤᱧ ᱧᱩᱨᱦᱟᱹ ᱜᱚᱫ ᱮᱱᱟ᱾ ᱤᱧ ᱫᱚ ᱦᱚᱴᱟᱛ ᱢᱮᱱᱛᱮ ᱪᱤᱠᱟᱹ ᱞᱮᱠᱟᱛᱮ ᱜᱷᱟᱴᱟᱣ ᱮᱱᱟ, ᱢᱟᱱᱮ ᱢᱟᱭᱱᱟᱥ ᱨᱮ ᱪᱟᱞᱟᱣ ᱮᱱᱟ᱾ ᱟᱫᱚ ᱚᱱᱟ ᱦᱚᱛᱮᱡ ᱛᱮᱜᱮ ᱟᱹᱰᱤ ᱢᱩᱥᱠᱤᱞ ᱨᱤᱧ ᱯᱟᱲᱟᱣ ᱞᱮᱱᱟ᱾ ᱟᱫᱚᱧ ᱛᱟᱭᱱᱚᱢ ᱛᱤᱧ ᱵᱟᱲᱟᱭ ᱠᱮᱫᱟ ᱡᱮ ᱱᱚᱣᱟ ᱫᱚ 1 ᱥᱟᱞ ᱵᱷᱤᱛᱤᱨ ᱨᱮ ᱡᱩᱫᱤ ᱵᱟᱝ ᱠᱚᱢᱯᱞᱤᱴᱚᱜᱼᱟ, ᱛᱟᱦᱚᱞᱮ ᱚᱱᱟ ᱫᱚ ᱜᱷᱟᱴᱟᱜᱼᱟ ᱥᱮ ᱢᱟᱭᱱᱟᱥ ᱪᱟᱞᱟᱜᱼᱟ᱾ ᱢᱟᱭᱱᱟᱥ ᱞᱮᱱᱠᱷᱟᱱ ᱟᱫᱚ ᱚᱱᱟ ᱱᱟᱣᱟ ᱠᱟᱨᱛᱮ ᱯᱩᱨᱟᱹᱣ ᱟᱨᱦᱚᱸ ᱠᱟᱹᱴᱤᱡ ᱥᱚᱢᱚᱭᱮ ᱦᱟᱛᱟᱣ ᱫᱟᱭ, ᱵᱟᱝᱠᱷᱟᱱ ᱥᱟᱵᱥᱠᱨᱟᱭᱵᱟᱨ ᱦᱚᱸᱠᱚ ᱠᱚᱢᱯᱞᱤᱴ ᱠᱟᱱᱟ ᱟᱹᱰᱤ ᱨᱮᱜᱮ, ᱟᱨ ᱣᱟᱪ ᱴᱟᱭᱤᱢ ᱦᱚᱸ, ᱣᱟᱪ ᱴᱟᱭᱤᱢ ᱞᱟᱹᱭᱫᱟᱭ ᱡᱮ ᱵᱷᱤᱭᱩᱥ ᱦᱚᱸ ᱠᱚᱢᱯᱞᱤᱴ ᱟᱠᱟᱱᱟ᱾ ᱡᱟᱦᱟᱸ 30 ᱢᱤᱞᱤᱭᱚᱱ ᱫᱚᱨᱠᱟᱨ ᱠᱟᱱᱟ, 30 ᱞᱟᱠᱷ ᱫᱚᱨᱠᱟᱨ ᱠᱟᱱᱟ, ᱚᱱᱟ ᱢᱟ ᱠᱚᱢᱯᱞᱤᱴ ᱟᱠᱟᱱᱟ᱾ ᱟᱨ ᱣᱟᱪ ᱴᱟᱭᱤᱢ ᱜᱮ ᱱᱟᱥᱮᱱᱟᱜ ᱵᱟᱹᱠᱤ ᱢᱮᱱᱟᱜᱼᱟ᱾ ᱣᱟᱪ ᱴᱟᱭᱤᱢ ᱯᱩᱨᱟᱹᱣ ᱞᱮᱱᱠᱷᱟᱱ ᱟᱹᱞᱤᱧ ᱦᱚᱸ ᱟᱹᱰᱤ ᱠᱚᱢ ᱜᱮᱭᱟ ᱣᱟᱪ ᱴᱟᱭᱤᱢ᱾ ᱟᱪᱪᱷᱟ, ᱠᱚᱱᱴᱤᱱᱤᱭᱩ ᱛᱟᱦᱮᱱ ᱵᱤᱱ ᱞᱟᱭᱤᱵᱷ ᱨᱮᱢᱟ, ᱠᱚᱱᱴᱤᱱᱤᱭᱩ ᱣᱟᱪ ᱠᱚ ᱮᱢ ᱦᱚᱴᱚ ᱠᱟᱜ ᱠᱟᱱᱟ, ᱧᱮᱞ ᱮᱫᱟ, ᱠᱚᱱᱴᱤᱱᱤᱭᱩ ᱜᱮ ᱣᱟᱪ ᱠᱚ ᱮᱢ ᱦᱚᱴᱚ ᱠᱟᱜ ᱠᱟᱱᱟ᱾ ᱛᱚ ᱮᱱᱛᱮ ᱨᱮᱦᱚᱸ ᱟᱫᱚ ᱵᱟᱹᱲᱛᱤ ᱦᱚᱲ ᱵᱟᱝ ᱠᱚ ᱛᱟᱦᱮᱱ ᱠᱟᱱᱟ, ᱤᱱᱟᱹᱜᱮ ᱡᱟᱦᱟᱸ, ᱵᱟᱠᱷᱟᱱ ᱫᱚ ᱡᱚᱛᱚ ᱜᱩᱞᱟᱹ ᱦᱚᱲ ᱠᱚ ᱛᱟᱦᱮᱱ ᱠᱟᱱᱟ, ᱪᱮᱴ ᱦᱚᱸ ᱵᱷᱟᱜᱮ ᱜᱮ ᱛᱟᱦᱮᱱ ᱠᱟᱱᱟ, ᱟᱨ ᱣᱟᱪ ᱴᱟᱭᱤᱢ ᱦᱚᱸ ᱟᱹᱰᱤ ᱜᱮ ᱦᱮᱡ ᱨᱮᱭᱟᱜ ᱠᱟᱛᱷᱟ ᱠᱟᱱᱟ᱾ ᱟᱫᱚ ᱡᱚᱛᱚ ᱥᱚᱢᱚᱭ ᱵᱟᱝ, ᱚᱠᱟ ᱚᱠᱟ ᱥᱚᱢᱚᱭ ᱠᱚᱨᱮ ᱪᱚ ᱦᱟᱸᱜ ᱟᱹᱰᱤ ᱵᱟᱹᱲᱛᱤ ᱦᱚᱲ ᱠᱚ ᱡᱚᱜᱟᱲ ᱜᱚᱫᱚᱜ ᱜᱮᱭᱟ, ᱦᱤᱡᱩᱜ ᱜᱮᱭᱟ ᱠᱚ᱾ ᱟᱵᱚ ᱴᱷᱮᱱ ᱢᱟ ᱦᱚᱸᱜᱼᱚ ᱱᱚᱝᱠᱟ, ᱱᱚᱜᱼᱚᱭ ᱛᱚ ᱮᱠ ᱫᱩ ᱡᱚᱱ ᱞᱮᱠᱟ ᱢᱮᱱᱟᱜ ᱵᱚᱱᱟ, ᱟᱨ ᱮᱴᱟᱜ ᱦᱚᱲᱟᱜ ᱢᱟ ᱟᱹᱰᱤ ᱞᱚᱜᱚᱱ ᱫᱷᱟᱨᱟ ᱜᱮᱠᱚ ᱢᱤᱫ ᱫᱷᱟᱣ ᱞᱟᱭᱤᱵᱷ ᱡᱩᱫᱤ ᱠᱚ ᱠᱚᱨᱟᱣᱟ, ᱟᱹᱰᱤ ᱜᱟᱱ ᱦᱚᱲ ᱠᱚ ᱥᱮᱴᱮᱨᱚᱜᱼᱟ᱾ ᱤᱧᱟᱹᱜ ᱨᱮᱢᱟ 1000 ᱛᱤᱭᱟᱹᱜ ᱛᱮᱜᱮ ᱟᱹᱰᱤ ᱢᱩᱥᱠᱤᱞ ᱜᱚᱫᱚᱜᱼᱟ, 1000 ᱜᱮ ᱵᱟᱭ ᱠᱚᱢᱯᱞᱤᱴ ᱜᱚᱫᱚᱜᱼᱟ, ᱢᱟᱱᱮ 1000 ᱵᱷᱤᱭᱩᱥ ᱜᱮ ᱵᱟᱝ ᱦᱮᱡ ᱞᱟᱹᱜᱤᱫᱚᱜ ᱠᱟᱱᱟ ᱞᱟᱭᱤᱵᱷ ᱠᱷᱚᱱᱟᱜ᱾ ᱮᱭ 200, 100, 300, 250 ᱞᱟᱭᱤᱵᱷ ᱨᱮᱢᱟ᱾ ᱟᱨ ᱤᱭᱟᱹ ᱨᱮᱫᱚ ᱴᱷᱤᱠ ᱴᱷᱟᱠ ᱜᱮ ᱪᱟᱞᱟᱜ ᱠᱟᱱᱟ᱾ ᱥᱚᱨᱴ ᱵᱷᱤᱰᱤᱭᱳ ᱠᱚ ᱡᱟᱦᱟᱸ ᱠᱤᱪᱷᱩ ᱫᱤᱱ ᱞᱟᱦᱟ ᱨᱮᱜᱮ ᱵᱟᱨᱭᱟ ᱯᱮᱭᱟ ᱵᱷᱤᱰᱤᱭᱳ ᱵᱷᱟᱭᱨᱟᱞ ᱞᱮᱱᱟ, ᱵᱷᱟᱜᱮ ᱜᱮ ᱥᱮᱱ ᱟᱠᱟᱱᱟ᱾ ᱥᱚᱨᱴ ᱨᱮᱫᱚ ᱴᱷᱤᱠ ᱜᱮ ᱟᱯᱞᱳᱰ ᱦᱩᱭᱩᱜ ᱠᱟᱱᱟ, ᱱᱤᱭᱟᱹ ᱥᱚᱢᱚᱭ ᱠᱟᱹᱴᱤᱡ ᱱᱟᱥᱮᱱᱟᱜ ᱠᱚ ᱰᱟᱣᱩᱱ ᱟᱠᱟᱫᱟ᱾ ᱟᱨ ᱵᱟᱝᱠᱷᱟᱱ ᱫᱚ ᱠᱤᱪᱷᱩ ᱫᱤᱱ ᱞᱟᱦᱟ ᱨᱮᱫᱚ ᱠᱚᱭᱮᱠᱴᱤ, ᱢᱟᱱᱮ ᱯᱩᱱᱭᱟ ᱢᱚᱬᱮ ᱜᱚᱴᱟᱝ ᱵᱷᱤᱰᱤᱭᱳ ᱫᱚ ᱵᱷᱟᱜᱮ ᱜᱮ 1 ᱞᱟᱠᱷ ᱪᱮᱛᱟᱱ ᱨᱮ ᱡᱷᱚᱛᱚ ᱜᱮ ᱵᱷᱤᱭᱩᱥ ᱛᱟᱦᱮᱸ ᱠᱟᱱᱟ, ᱵᱟᱹᱠᱤ 60-70 ᱦᱟᱡᱟᱨ ᱢᱟ ᱛᱟᱦᱮᱸ ᱠᱟᱱ ᱜᱮᱭᱟ᱾ ᱟᱨ ᱞᱟᱭᱤᱵᱷ ᱠᱷᱚᱱᱟᱜ ᱜᱮ ᱚᱰᱤᱭᱮᱱᱥ ᱵᱟᱹᱧ ᱧᱟᱢᱮᱫ ᱠᱚᱣᱟ, ᱱᱚᱣᱟ ᱜᱮ ᱟᱹᱰᱤ ᱥᱚᱢᱚᱥᱥᱟ᱾ ᱞᱟᱭᱤᱵᱷ ᱨᱮ ᱚᱰᱤᱭᱮᱱᱥ ᱠᱚ ᱛᱟᱦᱮᱸ ᱞᱮᱱᱠᱷᱟᱱ ᱛᱟᱦᱚᱞᱮ ᱟᱹᱰᱤ ᱞᱚᱜᱚᱱ ᱫᱷᱟᱨᱟ ᱜᱮ ᱡᱚᱞᱫᱤ ᱧᱚᱜ ᱣᱟᱪ ᱴᱟᱭᱤᱢ ᱴᱟᱜ ᱯᱩᱨᱚᱱ ᱠᱚᱜᱼᱟ᱾ ᱟᱫᱚ ᱞᱟᱭᱤᱵᱷ ᱨᱮᱜᱮ ᱵᱟᱠᱚ ᱦᱤᱡᱩᱜ ᱠᱟᱱᱟ᱾ ᱦᱚᱸᱜᱼᱚᱭ ᱢᱟ 25 ᱢᱤᱱᱤᱴ ᱦᱩᱭᱱᱟ, ᱯᱷᱳᱨ ᱡᱚᱱᱟ ᱞᱮᱠᱟ ᱢᱮᱱᱟᱜ ᱵᱚᱱᱟ, ᱟᱨ ᱠᱚᱢᱮᱱᱴ ᱢᱟ ᱵᱟᱝ ᱦᱤᱡᱩᱜ ᱠᱟᱱᱟ, ᱥᱩᱫᱷᱩ ᱟᱢᱟᱜ ᱜᱮ ᱦᱤᱡᱩᱜ ᱠᱟᱱᱟ ᱦᱟᱸᱜ, ᱟᱨ ᱵᱟᱝ ᱠᱚ ᱠᱚᱢᱮᱱᱴ ᱫᱟᱠᱚ, ᱵᱟᱹᱠᱤ ᱫᱚ ᱠᱚᱭᱚᱜ ᱟᱠᱟᱫᱟ᱾ ᱟᱨ ᱪᱤᱠᱟᱹᱭᱟᱵᱚᱱ, ᱱᱚᱝᱠᱟ ᱠᱟᱛᱮ ᱜᱮ ᱪᱚᱞᱚ, ᱡᱮᱫᱤᱱ ᱛᱟᱦᱮᱱᱟᱵᱚ ᱩᱱᱫᱤᱱ, ᱪᱮᱫ ᱠᱚ ᱢᱮᱱᱟ, ᱪᱮᱥᱴᱟ ᱟᱠᱟ ᱛᱟᱦᱮᱸ ᱦᱩᱭᱩᱜᱼᱟ, ᱢᱤᱫ ᱫᱤᱱ ᱵᱟᱝ ᱢᱤᱫ ᱫᱤᱱ ᱦᱟᱸᱜ ᱦᱩᱭᱩᱜ ᱜᱮᱭᱟ᱾ ᱢᱚᱱᱮ ᱟᱹᱲᱤᱥ ᱢᱟ ᱤᱧ ᱫᱚ ᱵᱟᱝ ᱦᱮᱡ ᱟᱹᱧ ᱠᱟᱱ ᱜᱮᱭᱟ, ᱮᱱᱛᱮ ᱨᱮᱦᱚᱸ ᱟᱹᱞᱤᱧ ᱨᱤᱱ ᱦᱚᱸ 8 ᱠᱷᱚᱱᱟᱜ 10 ᱦᱚᱲ ᱜᱮᱠᱚ ᱡᱚᱭᱮᱱ ᱠᱟᱱᱟ᱾ ᱦᱮᱸ, ᱚᱱᱟ ᱢᱟ ᱧᱮᱞ ᱞᱮᱫ ᱜᱮᱭᱟ᱾ ᱱᱚᱜᱼᱚᱭ ᱛᱚ ᱱᱚᱣᱟ ᱨᱮᱦᱚᱸ ᱧᱮᱞ ᱢᱮᱥᱮ, ᱤᱧ ᱢᱟ ᱜᱷᱟᱱᱮ ᱜᱷᱟᱱᱮ ᱵᱟᱹᱧ ᱞᱟᱭᱤᱵᱷ ᱵᱟᱲᱟᱭ ᱜᱮᱭᱟ, ᱱᱚᱣᱟ ᱵᱮᱡᱟᱨ ᱛᱮᱜᱮ ᱞᱟᱭᱤᱵᱷ ᱨᱮ ᱦᱮᱡ ᱵᱟᱝ ᱥᱟᱱᱟᱧᱟ᱾ ᱠᱚᱢ ᱠᱟᱛᱮ 30-40 ᱡᱚᱱ ᱠᱚ ᱛᱟᱦᱮᱸ ᱞᱮᱱᱠᱷᱟᱱ ᱟᱹᱰᱤ ᱵᱮᱥ ᱵᱩᱡᱷᱟᱹᱜᱼᱟ᱾ ᱯᱩᱱ ᱦᱚᱲ, ᱢᱚᱬᱮ ᱦᱚᱲ, ᱯᱮ ᱦᱚᱲ, ᱱᱤᱝᱠᱟᱹ ᱢᱟ ᱣᱟᱪ ᱴᱟᱭᱤᱢ ᱵᱟᱝ ᱦᱮᱡ ᱞᱟᱹᱜᱤᱫᱚᱜᱼᱟ, ᱟᱹᱰᱤ ᱠᱚᱢ ᱦᱤᱡᱩᱜᱼᱟ ᱦᱟᱸᱜ᱾ ᱟᱨ ᱠᱚᱢ ᱠᱟᱛᱮ 20 ᱡᱚᱱ, 30 ᱡᱚᱱ, 50 ᱡᱚᱱ ᱠᱚ ᱛᱟᱦᱮᱱ ᱢᱟ, ᱣᱟᱪ ᱴᱟᱭᱤᱢ ᱦᱚᱸ ᱠᱟᱹᱴᱤᱡ ᱮ ᱟᱹᱜᱩ ᱧᱚᱜᱟᱭ᱾ ᱟᱨ ᱱᱚᱜᱼᱚᱭ ᱫᱩ ᱛᱤᱱ ᱡᱚᱱ ᱟᱛᱮ ᱫᱚ ᱛᱤᱱᱟᱹᱜ ᱣᱟᱪ ᱴᱟᱭᱤᱢ ᱦᱤᱡᱩᱜᱼᱟ, ᱦᱮᱸ ᱥᱮ? ᱵᱟᱝ ᱦᱮᱡ ᱞᱟᱹᱜᱤᱫᱚᱜᱼᱟ᱾ ᱟᱫᱚ ᱛᱟᱣ ᱤᱭᱟᱹ ᱠᱟᱜ ᱦᱩᱭᱩᱜᱼᱟ, ᱪᱮᱫ ᱠᱚ ᱢᱮᱱᱟ, ᱠᱚᱱᱴᱤᱱᱤᱭᱩ ᱛᱟᱦᱮᱸ ᱦᱩᱭᱩᱜᱼᱟ ᱦᱟᱸᱜ᱾ ᱤᱧ ᱥᱚᱢᱚᱭ ᱜᱮ ᱵᱟᱹᱧ ᱧᱟᱢ ᱮᱫᱟ, ᱵᱟᱱᱟ ᱦᱚᱲ ᱞᱤᱧ ᱛᱟᱦᱮᱱᱟᱧ ᱵᱷᱟᱹᱵᱤᱛ ᱫᱟ᱾ ᱦᱮᱸ, ᱤᱧᱟᱹᱜ ᱢᱟ ᱦᱩᱭ ᱞᱮᱠᱟ ᱞᱮᱱ ᱜᱮᱭᱟ, ᱚᱱᱟᱛᱮ ᱠᱟᱹᱴᱤᱡ ᱜᱷᱟᱴᱟᱣ ᱠᱟᱱᱛᱮ, ᱵᱟᱝᱠᱷᱟᱱ ᱫᱚ ᱵᱷᱤᱭᱩᱥ ᱫᱚ ᱠᱚᱢᱯᱞᱤᱴ ᱟᱠᱟᱱᱟ᱾ ᱡᱟᱦᱟᱸ 30 ᱞᱟᱠᱷ ᱵᱷᱤᱭᱩᱥ ᱫᱚᱨᱠᱟᱨ ᱠᱟᱱᱟ, ᱚᱱᱟ ᱢᱟ ᱠᱚᱢᱯᱞᱤᱴ ᱟᱠᱟᱱᱟ᱾ ᱟᱫᱚ ᱤᱱᱟᱹᱜᱮ ᱥᱚᱢᱚᱥᱥᱟ ᱫᱚ ᱦᱟᱸᱜ᱾ ᱫᱮᱠᱷᱤ, ᱦᱟᱞ ᱵᱟᱵᱚ ᱟᱲᱟᱜᱟ, ᱢᱚᱱᱮ ᱵᱟᱵᱚ ᱠᱚᱢᱡᱳᱨ ᱦᱚᱪᱚᱭ ᱛᱟᱵᱚᱱᱟ, ᱠᱚᱱᱴᱤᱱᱤᱭᱩ ᱨᱮᱵᱚ ᱛᱟᱦᱮᱱᱟ᱾ ᱫᱮᱠᱷᱤ ᱛᱤᱱᱟᱹᱜ ᱫᱷᱟᱹᱵᱤᱡ ᱪᱮᱫ ᱪᱤᱠᱟᱹᱜ ᱠᱟᱱᱟ ᱵᱟᱭ ᱪᱤᱠᱟᱹᱜ ᱠᱟᱱᱟ᱾ ᱮᱢᱱᱤ ᱛᱮᱢᱟ ᱦᱟᱸᱜ 350, 200 ᱴᱟᱠᱟ ᱢᱟ ᱨᱤᱪᱟᱨᱡᱽ ᱛᱮᱜᱮ ᱦᱩᱭ ᱟᱵᱚᱱ ᱠᱟᱱᱟ, ᱦᱮᱸ ᱥᱮ? ᱚᱱᱟ ᱵᱷᱟᱹᱵᱤ ᱛᱮᱜᱮ ᱤᱧ ᱫᱚ, ᱢᱟᱱᱮ, ᱪᱮᱫ ᱤᱧ ᱞᱟᱹᱭᱟ, ᱢᱚᱱᱮ ᱨᱮᱱᱟᱜ ᱫᱟᱲᱮ ᱵᱟᱹᱧ ᱠᱚᱢᱮᱫ ᱛᱤᱧᱟᱹ, ᱢᱚᱱᱮ ᱨᱮ ᱡᱳᱨᱤᱧ ᱫᱚᱦᱚ ᱟᱠᱟᱫ ᱛᱤᱧᱟᱹ᱾ ᱥᱮᱭ ᱮᱢᱱᱤ ᱛᱮᱜᱮ ᱤᱭᱩᱴᱩᱵᱽ ᱵᱟᱹᱧ ᱪᱟᱹᱞᱩᱭ ᱨᱮᱦᱚᱸ ᱦᱟᱸᱜ, ᱤᱱᱟᱹᱜ ᱢᱟ ᱨᱤᱪᱟᱨᱡᱽ ᱫᱚ ᱦᱩᱭᱩᱜ ᱠᱟᱱ ᱜᱮᱭᱟ᱾ ᱟᱫᱚ MB ᱧᱮᱞᱛᱮ, ᱪᱷᱚᱵᱤ ᱧᱮᱞᱛᱮ ᱪᱟᱵᱟ ᱠᱚᱜᱼᱟ᱾ ᱟᱫᱚ ᱱᱚᱣᱟ ᱫᱚ ᱦᱟᱸᱜ ᱤᱧ ᱵᱷᱤᱰᱤᱭᱳᱧ ᱮᱢ ᱫᱚᱦᱚ ᱠᱟᱜ ᱠᱷᱟᱱ ᱯᱟᱞᱮᱱ ᱜᱮᱪᱚ ᱦᱟᱯᱮᱱ ᱫᱤᱱ ᱨᱮ ᱡᱟᱦᱟᱱᱟᱜ ᱵᱟᱝ ᱡᱟᱦᱟᱱᱟᱜ ᱜᱮ ᱦᱤᱡᱩᱜ ᱜᱮᱪᱚ, ᱦᱮᱸ ᱥᱮ? ᱚᱱᱟ ᱦᱚᱛᱮᱡ ᱛᱮ ᱟᱹᱰᱤ ᱢᱩᱥᱠᱤᱞ ᱫᱚ ᱢᱩᱥᱠᱤᱞ ᱜᱮ, ᱜᱷᱟᱱᱮ ᱜᱷᱟᱱᱮ ᱫᱚ ᱵᱩᱡᱷᱟᱹᱣ ᱜᱚᱫᱚᱜ ᱜᱮᱭᱟ᱾ ᱮᱱᱛᱮ ᱨᱮᱦᱚᱸ ᱪᱤᱠᱟᱹᱭᱟᱢ, ᱜᱷᱟᱱᱮ ᱜᱷᱟᱱᱮ ᱫᱚ ᱢᱚᱱᱮ ᱨᱟᱹᱯᱩᱫᱚᱜ ᱜᱮᱭᱟ, ᱨᱚᱪᱚᱛᱚᱜ ᱜᱮᱭᱟ᱾ ᱟᱹᱲᱤᱥ ᱫᱚ ᱵᱩᱡᱷᱟᱹᱜ ᱜᱮᱭᱟ, ᱠᱟᱹᱦᱤᱥ ᱫᱚ ᱵᱩᱡᱷᱟᱹᱜ ᱜᱮᱭᱟ᱾ ᱱᱤᱝᱠᱟᱹᱱ ᱵᱮᱯᱟᱨ ᱠᱟᱱ ᱛᱟᱵᱚᱱᱟ᱾ ᱯᱩᱱ ᱦᱚᱲ, ᱢᱚᱬᱮ ᱦᱚᱲ, ᱛᱩᱨᱩᱭ ᱦᱚᱲ ᱱᱤᱝᱠᱟᱹ ᱜᱮ᱾ ᱚᱱᱟ ᱠᱷᱚᱱ ᱫᱚ ᱟᱫᱚ ᱵᱟᱝ ᱠᱚ ᱵᱟᱹᱲᱛᱤ ᱵᱟᱲᱟᱜ ᱠᱟᱱᱟ᱾ ᱯᱮᱨᱮᱡ ᱢᱟᱠᱚ ᱛᱚ, ᱪᱷᱩᱴᱤ ᱦᱩᱭᱩᱜ ᱛᱤᱧᱟᱹ ᱱᱤᱛ ᱨᱮᱠᱚ ᱯᱮᱨᱮᱡ ᱞᱮᱱᱠᱷᱟᱱ ᱛᱚ᱾ ᱵᱟᱨᱭᱟ ᱜᱟᱱ ᱠᱚ ᱟᱬᱜᱚ ᱟᱠᱟᱱᱟ᱾ ᱡᱮᱱᱚ ᱚᱪᱚᱜ ᱢᱮ, ᱚᱪᱚᱜ ᱢᱮ᱾ ᱟᱹᱰᱤ ᱢᱩᱥᱠᱤᱞ ᱫᱚ ᱢᱩᱥᱠᱤᱞ ᱜᱮᱭᱟ᱾ ᱡᱟᱦᱟᱱ ᱡᱤᱱᱤᱥ ᱨᱮᱜᱮ ᱵᱟᱠᱚ ᱢᱮᱱᱟ ᱵᱟᱝ ᱥᱚᱡᱷᱮᱭᱟ, ᱢᱟᱱᱮ ᱢᱮᱦᱱᱚᱛ ᱟᱹᱰᱤ ᱜᱮ ᱫᱚᱨᱠᱟᱨᱚᱜᱼᱟ, ᱟᱹᱰᱤ ᱜᱮ ᱞᱟᱹᱠᱛᱤ᱾ ᱢᱟᱱᱮ ᱚᱱᱟᱨᱮ ᱟᱢᱟᱜ ᱫᱷᱳᱨᱡᱚ ᱛᱤᱱᱟᱹᱜ ᱴᱟ ᱢᱮᱱᱟᱜᱼᱟ᱾ ᱛᱟᱨᱯᱚᱨ ᱦᱩᱭᱩᱜ ᱠᱟᱱᱟ, ᱟᱹᱰᱤ ᱠᱚᱢ ᱦᱚᱲᱟᱜ 1 ᱥᱟᱞ ᱵᱷᱤᱛᱤᱨ ᱨᱮ ᱱᱚᱥᱤᱵ ᱦᱩᱭᱩᱜ ᱛᱟᱠᱚᱣᱟ᱾ ᱟᱹᱰᱤ ᱠᱚᱢ ᱦᱚᱲᱟᱜ 1 ᱥᱟᱞ ᱵᱷᱤᱛᱤᱨ ᱨᱮᱠᱚ ᱠᱚᱢᱯᱞᱤᱴ ᱟᱠᱚ, 1 ᱥᱟᱞ ᱵᱷᱤᱛᱤᱨ ᱨᱮᱠᱚ ᱠᱚᱢᱯᱞᱤᱴᱟ᱾ ᱡᱟᱦᱟᱸᱭ ᱠᱚᱣᱟᱜ ᱮᱠᱫᱚᱢ ᱱᱚᱥᱤᱵ ᱨᱮ ᱚᱞ ᱛᱟᱦᱮᱱ ᱛᱟᱠᱚ, ᱩᱱᱠᱩᱣᱟᱜ ᱫᱚ ᱵᱷᱟᱜᱽᱜᱚ ᱜᱮ ᱢᱮᱱᱟᱜ ᱛᱟᱠᱚᱣᱟ ᱯᱟᱞᱮ᱾ ᱵᱟᱝᱠᱷᱟᱱ ᱫᱚ ᱟᱵᱚ ᱞᱮᱠᱟᱱᱟᱜ ᱠᱚᱫᱚ, ᱟᱵᱚ ᱫᱚ ᱪᱮᱫ ᱮᱠ ᱵᱷᱟᱜᱮ ᱡᱤᱱᱤᱥ ᱠᱚᱦᱚᱸ ᱢᱟ ᱵᱟᱵᱚ ᱫᱮᱠᱷᱟᱣ ᱫᱟᱲᱮᱭᱟᱜᱼᱟ, ᱚᱱᱟ ᱞᱟᱹᱜᱤᱫ ᱛᱮ ᱥᱚᱢᱚᱭ ᱵᱟᱵᱚᱱ ᱮᱢ ᱫᱟᱲᱮᱭᱟᱜᱼᱟ᱾ ᱢᱟᱱᱮ ᱱᱚᱛᱮ ᱥᱚᱝᱥᱟᱨ ᱠᱚᱨᱮᱱᱟᱜ, ᱚᱲᱟᱜ ᱠᱚᱨᱮᱱᱟᱜ ᱠᱟᱹᱢᱤ ᱠᱟᱡᱽ ᱠᱚ ᱦᱮᱱᱛᱮᱱ ᱛᱟᱦᱮᱱᱟ, ᱟᱹᱰᱤᱜᱟᱱ ᱦᱟᱱᱟ ᱱᱟᱣᱟ ᱦᱟᱹᱵᱤ ᱡᱷᱟᱹᱵᱤ ᱠᱚ ᱛᱟᱦᱮᱱᱟ᱾ ᱟᱨ ᱡᱟᱦᱟᱸᱭ ᱚᱱᱟ ᱤᱫᱤ ᱠᱟᱛᱮᱫ ᱜᱮᱠᱚ ᱵᱟᱲᱟᱭᱟᱠᱚ, ᱩᱱᱠᱩ ᱫᱚ ᱴᱷᱤᱠ ᱚᱱᱟ ᱜᱮ ᱛᱟᱠᱚ᱾ ᱢᱟᱱᱮ ᱵᱟᱹᱧ ᱧᱮᱞᱮᱫ ᱠᱚᱣᱟ ᱡᱮ ᱢᱤᱫᱴᱟᱝ ᱟᱹᱰᱤ 1 ᱥᱟᱞ ᱵᱷᱤᱛᱤᱨ ᱨᱮ ᱠᱚᱢᱯᱞᱤᱴ ᱟᱠᱟᱱ ᱛᱟᱠᱚᱣᱟ᱾ ᱢᱟᱱᱮ ᱱᱚᱝᱠᱟᱱ ᱵᱞᱚᱜ ᱡᱟᱦᱟᱸ ᱥᱚᱨᱴ ᱵᱷᱤᱰᱤᱭᱳ ᱵᱞᱚᱜ ᱟᱹᱰᱤ ᱠᱚᱢ ᱦᱚᱲ ᱜᱮ᱾ ᱠᱳᱥᱤᱥ ᱢᱟ ᱞᱟᱜᱟᱣ ᱛᱟᱦᱮᱱ᱾ ᱦᱮᱸ, ᱮᱠᱫᱚᱢ ᱠᱳᱥᱤᱥ ᱫᱚ ᱱᱤᱦᱟᱹᱛᱤ ᱜᱮ ᱫᱚᱨᱠᱟᱨ ᱠᱟᱱᱟ᱾ ᱟᱨ ᱵᱟᱝᱠᱷᱟᱱ ᱫᱚ ᱧᱮᱞ, ᱮᱢᱱᱤ ᱛᱮᱜᱮ ᱵᱚ ᱨᱤᱪᱟᱨᱡᱽ ᱫᱟ ᱪᱟᱸᱫᱳ ᱨᱮ ᱦᱟᱸᱜ 200-250, 300 ᱴᱟᱠᱟ ᱢᱟ ᱨᱤᱪᱟᱨᱡᱽ ᱦᱩᱭᱩᱜ ᱠᱟᱱᱟ᱾ ᱟᱵᱚ ᱫᱚ, ᱮᱴᱟᱜ ᱦᱚᱲ ᱢᱟ ᱪᱷᱚᱵᱤ ᱧᱮᱞ ᱛᱮᱠᱚ ᱵᱚᱨᱵᱟᱫ ᱜᱤᱰᱤ ᱠᱮᱭᱟ ᱚᱱᱟ MB, ᱟᱨ ᱟᱵᱚ ᱢᱟ ᱚᱱᱟ ᱡᱟᱭᱜᱟ ᱨᱮᱵᱚ ᱞᱟᱜᱟᱣ ᱫᱟ, ᱦᱮᱸ ᱥᱮ? ᱱᱤᱭᱟᱹ ᱜᱮ ᱛᱚᱯᱷᱟᱛ ᱠᱟᱱᱟ, ᱵᱟᱝᱠᱷᱟᱱ ᱫᱚ ᱪᱮᱫ ᱦᱚᱸ ᱵᱟᱝ᱾ ᱱᱤᱭᱟᱹ ᱜᱮ ᱛᱚᱯᱷᱟᱛ, ᱱᱟᱥᱮᱱᱟᱜ ᱱᱚᱣᱟ ᱪᱮᱛᱟᱱ ᱨᱮ ᱠᱟᱹᱴᱤᱡ ᱥᱚᱢᱚᱭ ᱮᱢᱟᱜ ᱦᱩᱭᱩᱜ ᱠᱟᱱᱟ᱾ ᱟᱨ ᱯᱷᱳᱱ ᱛᱟᱦᱮᱸ ᱞᱮᱱᱠᱷᱟᱱ ᱢᱟ ᱨᱤᱪᱟᱨᱡᱽ ᱢᱟ ᱦᱩᱭᱩᱜ ᱜᱮᱭᱟ᱾ ᱱᱤᱛᱚᱜ ᱢᱮᱠᱥᱤᱢᱟᱢ ᱨᱤᱪᱟᱨᱡᱽ ᱫᱚ 200 ᱴᱟᱠᱟ ᱪᱮᱛᱟᱱ ᱨᱮ ᱦᱟᱸᱜ ᱛᱟᱦᱮᱱ ᱠᱟᱱ ᱜᱮᱭᱟ, ᱢᱮᱠᱥᱤᱢᱟᱢ ᱨᱤᱪᱟᱨᱡᱽ᱾ ᱵᱟᱝᱠᱷᱟᱱ ᱮᱱᱰᱨᱚᱭᱮᱰ ᱯᱷᱳᱱ ᱫᱚ ᱵᱟᱝ ᱦᱩᱭᱩᱜ ᱠᱟᱱᱟ᱾ ᱟᱫᱚ ᱚᱱᱟᱛᱤᱧ ᱵᱷᱟᱹᱵᱤᱛ ᱠᱮᱫᱟ, ᱥᱮᱭ ᱛᱤ ᱨᱮᱢᱟ ᱱᱤᱡᱮ ᱴᱷᱮᱱ ᱜᱮ ᱥᱟᱨᱟ ᱜᱷᱟᱹᱲᱤ ᱦᱟᱸᱜ ᱯᱷᱳᱱ ᱛᱟᱦᱮᱱ ᱜᱮᱭᱟ᱾ ᱟᱨ ᱤᱭᱩᱴᱩᱵᱽ ᱦᱚᱸ ᱡᱩᱫᱤ ᱵᱟᱹᱧ ᱠᱚᱨᱟᱣᱟ, ᱮᱢᱱᱤ ᱛᱮᱢᱟ MB 1.5 GB, 2 GB ᱞᱮ ᱦᱟᱸᱜ ᱫᱚ ᱛᱟᱦᱮᱱ ᱠᱟᱱ ᱜᱮᱭᱟ, ᱚᱱᱟ ᱫᱚ ᱮᱢᱱᱤ ᱛᱮᱜᱮ ᱵᱚᱨᱵᱟᱫ ᱪᱟᱞᱟᱜᱼᱟ᱾ ᱛᱟᱦᱚᱞᱮ ᱱᱟᱥᱮᱱᱟᱜ ᱡᱩᱫᱤ ᱢᱮᱠᱥᱤᱢᱟᱢ ᱡᱟᱦᱟᱸ ᱛᱤᱱᱟᱹᱜ ᱠᱟᱹᱢᱤ ᱛᱟᱞᱟ ᱠᱷᱚᱱᱟᱜ ᱜᱮ ᱡᱩᱫᱤ ᱥᱚᱢᱚᱭᱤᱧ ᱮᱢ ᱫᱟᱲᱮᱭᱟᱜᱼᱟ, ᱯᱟᱞᱮᱱ ᱜᱮᱪᱚ ᱦᱟᱸᱜ ᱡᱟᱦᱟᱱᱟᱜ ᱵᱟᱝ ᱡᱟᱦᱟᱱᱟᱜ ᱜᱮ ᱡᱩᱫᱤ ᱨᱤᱪᱟᱨᱡᱽ ᱯᱚᱭᱥᱟ ᱨᱮᱦᱚᱸ ᱡᱩᱫᱤ ᱦᱟᱯᱮᱱ ᱫᱤᱱ ᱨᱩᱣᱟᱹᱲᱟ ᱢᱤᱫ ᱛᱮ, ᱦᱚᱸᱜᱼᱚᱭ ᱡᱮ ᱫᱤᱱᱟᱹᱢ ᱫᱤᱱ ᱪᱟᱸᱫᱚ ᱪᱟᱸᱫᱚ ᱨᱤᱪᱟᱨᱡᱽ ᱦᱩᱭ ᱠᱟᱱᱟ, ᱚᱱᱟ ᱯᱟᱞᱮ ᱜᱮᱪᱚ ᱨᱩᱣᱟᱹᱲ ᱦᱟᱸᱜ ᱛᱟᱭᱱᱚᱢ ᱫᱤᱱ ᱨᱮ᱾ ᱚᱱᱟ ᱦᱚᱛᱮᱡ ᱛᱮ ᱤᱧ ᱫᱚ ᱢᱚᱱᱮ ᱟᱹᱲᱤᱥ ᱫᱚ ᱦᱤᱡᱩᱜ ᱜᱮᱭᱟ, ᱵᱟᱝ ᱦᱤᱡᱩᱜ ᱫᱚ ᱵᱟᱝ, ᱦᱤᱡᱩᱜ ᱜᱮᱭᱟ᱾ ᱛᱚ ᱠᱟᱛᱷᱟ ᱦᱩᱭᱩᱜ ᱠᱟᱱᱟ, ᱦᱮᱡ ᱠᱟᱛᱮ ᱨᱮᱦᱚᱸ ᱪᱤᱠᱟᱹᱭᱟᱵᱚ? ᱪᱮᱥᱴᱟ ᱟᱠᱟᱫ ᱵᱚ ᱛᱟᱦᱮᱱ ᱜᱮᱭᱟ, ᱠᱳᱥᱤᱥ ᱠᱟᱛᱮ ᱜᱮᱵᱚ ᱛᱟᱦᱮᱱ ᱜᱮᱭᱟ᱾ ᱡᱚ ᱦᱳᱜᱟ ᱦᱳᱜᱟ, ᱵᱟᱫ ᱢᱮ ᱫᱮᱠᱷᱟ ᱡᱟᱭᱮᱜᱟ᱾ ᱫᱟᱜ ᱦᱤᱡᱩᱜ ᱠᱟᱱᱟ ᱱᱚᱛᱮ ᱠᱷᱚᱱᱟᱜ ᱟᱹᱰᱤ ᱥᱚᱠᱛᱚ᱾ ᱦᱳᱭ, ᱵᱮᱠ ᱠᱮᱢᱮᱨᱟ ᱛᱤᱧ ᱩᱫᱩᱜ ᱟᱵᱚᱱ ᱜᱮ᱾ ᱪᱷᱟᱛᱟ ᱢᱟ ᱢᱮᱱᱟᱜ ᱛᱤᱧ ᱜᱮᱭᱟ, ᱮᱱᱛᱮ ᱨᱮᱦᱚᱸ ᱚᱱᱛᱮ ᱠᱷᱚᱱᱟᱜ ᱫᱟᱜ ᱦᱤᱡᱩᱜ ᱠᱟᱱᱟ ᱦᱟᱸᱜ᱾ ᱟᱪᱪᱷᱟ ᱵᱟᱹᱵᱩ ᱵᱷᱟᱭ, ᱦᱮᱸ ᱴᱷᱤᱠ ᱜᱮᱭᱟ, ᱴᱷᱤᱠ ᱜᱮᱭᱟ, ᱳᱠᱮ᱾ ᱴᱷᱤᱠ ᱜᱮᱭᱟ, ᱤᱧᱦᱚᱸ ᱚᱲᱟᱜ ᱛᱤᱧ ᱥᱮᱱᱚᱜᱼᱟ᱾ ᱠᱟᱹᱢᱤ ᱦᱩᱭᱩᱜ ᱠᱟᱱᱟ᱾ ᱟᱪᱪᱷᱟ, ᱟᱹᱰᱤ ᱴᱷᱤᱠ, ᱠᱟᱹᱢᱤ ᱞᱮᱢ᱾ ᱟᱨ ᱱᱚᱜᱼᱚ ᱱᱚᱝᱠᱟᱱ ᱠᱟᱛᱷᱟ ᱠᱟᱱ ᱛᱟᱵᱚᱱᱟ, ᱫᱩᱠ ᱫᱚ ᱵᱩᱡᱷᱟᱹᱜᱼᱟ, ᱫᱩᱠ ᱥᱩᱠ ᱢᱮᱥᱟ ᱠᱟᱛᱮᱫ ᱜᱮ ᱦᱟᱸᱜ ᱡᱤᱱᱫᱮᱜᱤ ᱛᱟᱵᱚ᱾ ᱵᱟᱝ ᱜᱟᱱ ᱞᱮᱱᱟ᱾ ᱮᱜᱮᱨᱟ ᱠᱚ ᱛᱚ, ᱱᱟᱣᱟ ᱠᱚ ᱨᱚᱦᱚᱭ ᱠᱟᱫᱟ ᱦᱟᱸᱜ᱾ ᱱᱚᱣᱟ ᱛᱮ ᱦᱟᱱᱛᱮ ᱛᱚᱞ ᱞᱮᱠᱷᱟᱱ ᱟᱨᱚ ᱱᱚᱝᱠᱟ ᱛᱮ ᱤᱭᱟᱹ ᱵᱟᱝ? ᱟᱫᱚ ᱱᱩᱭ ᱦᱚᱸ ᱵᱟᱭ ᱫᱟᱜ ᱦᱤᱡᱩᱜ ᱠᱟᱱᱟ᱾ ᱴᱷᱤᱠ ᱜᱮᱭᱟ, ᱥᱟᱱᱟᱢ ᱠᱚᱜᱮ ᱢᱟ ᱮᱱᱠᱷᱟᱱ ᱱᱤᱛᱚᱜ ᱞᱟᱹᱜᱤᱫ ᱛᱮᱫᱚ ᱵᱟᱭ ᱫᱟᱜ ᱦᱤᱡᱩᱜ ᱠᱟᱱᱟ᱾ ᱱᱚᱰᱮ ᱜᱮᱢ ᱚᱲᱟᱜ ᱠᱤ ᱚᱱᱟ ᱯᱟᱴᱟ ᱢᱟᱨᱟᱝ ᱧᱚᱜ ᱛᱮ?